ᱡᱚᱦᱟᱨ, ᱤᱧ ᱠᱟᱨᱭᱟ ᱢᱩᱨᱢᱩ, ᱥᱟᱹᱜᱩᱱ ᱫᱟᱨᱟᱢ ᱯᱮ ᱨᱟᱦᱟ ᱨᱟᱦᱟᱞᱟ ᱯᱨᱚᱰᱟᱠᱥᱚᱱ ᱨᱮ᱾ ᱡᱟᱛᱨᱟ ᱢᱟ ᱵᱚᱱ ᱧᱮᱞ ᱟᱠᱟᱫ ᱜᱮᱭᱟ, ᱤᱠᱷᱟᱹᱱ ᱛᱮᱦᱮᱧ ᱟᱵᱚ ᱥᱟᱞᱟᱜ ᱛᱮ ᱛᱮᱦᱮᱧ ᱡᱟᱛᱨᱟ ᱟᱠᱴᱨᱮᱥ ᱢᱮᱱᱟᱜ ᱠᱤᱱᱟ, ᱩᱱᱠᱤᱱ ᱢᱤᱫ ᱫᱷᱟᱣ ᱥᱮᱨᱮᱧ ᱵᱚᱱ ᱧᱮᱞ ᱟᱠᱟᱫᱟ ᱟᱨ ᱢᱤᱫ ᱫᱷᱟᱣ ᱱᱮᱜᱮᱴᱤᱵᱷ ᱠᱮᱨᱮᱠᱴᱟᱨ ᱵᱚᱱ ᱧᱮᱞ ᱟᱠᱟᱫᱟ᱾ ᱱᱚᱣᱟ ᱡᱟᱦᱟᱸ ᱫᱩᱞᱟᱹᱲᱮᱢ ᱩᱭᱦᱟᱹᱨ ᱛᱤᱧ ᱠᱷᱟᱱ ᱢᱤᱫ ᱴᱷᱚᱯ ᱢᱮᱫ ᱫᱟᱜ ᱡᱚᱨᱚᱭ ᱢᱮ, ᱩᱱᱠᱤᱱᱟᱜ ᱠᱮᱨᱮᱠᱴᱟᱨ ᱯᱮ ᱧᱮᱞ ᱟᱠᱟᱫ ᱜᱮᱭᱟ ᱯᱟᱞᱮᱱ᱾ ᱥᱚᱸᱫᱷᱟᱭᱱᱤ ᱵᱟᱥᱠᱮ ᱠᱮᱨᱮᱠᱴᱟᱨ ᱨᱮ ᱪᱮᱫ ᱞᱮᱠᱟ ᱠᱤᱱ ᱟᱠᱴᱤᱝ ᱞᱮᱜᱼᱟ, ᱚᱱᱟ ᱤᱫᱤ ᱠᱟᱛᱮ ᱦᱩᱰᱤᱧ ᱦᱩᱰᱤᱧ ᱠᱟᱛᱷᱟ ᱠᱚ ᱦᱩᱭ ᱞᱮᱱᱟ, ᱟᱨ ᱚᱠᱟ ᱞᱮᱠᱟ ᱨᱮ ᱱᱮᱜᱮᱴᱤᱵᱷ ᱠᱮᱨᱮᱠᱴᱟᱨ ᱩᱱᱟᱹᱜ ᱪᱮᱦᱨᱟ ᱠᱤᱱ ᱠᱚᱨᱟᱣᱮᱜᱼᱟ, ᱚᱱᱟ ᱦᱚᱸ ᱮᱠᱪᱩᱭᱮᱞᱤ ᱨᱤᱭᱮᱞ ᱞᱟᱭᱤᱯᱷ ᱨᱮ ᱟᱹᱠᱤᱱ ᱚᱠᱟ ᱞᱮᱠᱟᱱᱟ ᱠᱤᱱ, ᱚᱱᱟ ᱠᱚ ᱦᱩᱰᱤᱧ ᱦᱩᱰᱤᱧ ᱠᱟᱛᱷᱟ ᱠᱚ ᱠᱩᱞᱤ ᱠᱟᱱᱟ᱾ ᱛᱚ ᱛᱮᱦᱮᱧ ᱟᱵᱚ ᱥᱟᱞᱟᱜ ᱛᱮ ᱢᱮᱱᱟᱜ ᱠᱤᱱᱟ ᱤᱧᱤᱡ, ᱟᱯᱮᱭᱤᱡ, ᱟᱵᱚ ᱡᱚᱛᱚ ᱦᱚᱲᱤᱡ ᱯᱷᱮᱵᱟᱨᱟᱭᱤᱴ ᱟᱠᱴᱨᱮᱥ ᱥᱚᱸᱫᱷᱟᱭᱱᱤ ᱵᱟᱥᱠᱮ᱾ ᱱᱚᱣᱟ ᱢᱟ ᱡᱟᱛᱨᱟ ᱧᱩᱛᱩᱢ ᱠᱟᱱᱟ, ᱚᱨᱤᱡᱤᱱᱟᱞ ᱧᱩᱛᱩᱢ ᱛᱟᱢ ᱪᱮᱫ, ᱚᱱᱟ ᱦᱚᱸᱵᱚ ᱠᱩᱞᱤ ᱛᱟᱨᱟᱢ ᱠᱟᱱᱟ᱾ ᱛᱚ ᱫᱮᱞᱟ ᱵᱚᱱ ᱥᱟᱹᱜᱩᱱ ᱫᱟᱨᱟᱢ ᱠᱤᱱᱟ᱾ ᱡᱚᱦᱟᱨ᱾ ᱡᱚᱦᱟᱨ᱾ ᱮᱠᱪᱩᱭᱟᱞ ᱧᱩᱛᱩᱢ ᱛᱟᱵᱤᱱ ᱪᱮᱫ? ᱥᱟᱱᱛᱚᱱᱟ ᱥᱚᱨᱮᱱ᱾ ᱥᱟᱱᱛᱚᱱᱟ ᱥᱚᱨᱮᱱ᱾ ᱥᱚᱸᱫᱷᱟᱭᱱᱤ ᱵᱟᱥᱠᱮ ᱱᱚᱣᱟ ᱧᱩᱛᱩᱢ ᱫᱚ ᱚᱠᱟ ᱞᱮᱠᱟ ᱨᱮ ᱦᱮᱡ ᱮᱱᱟ? ᱢᱟᱱᱮ ᱱᱚᱣᱟ ᱰᱟᱭᱨᱮᱠᱴᱚᱨ ᱮᱢ ᱞᱮᱫᱼᱟ ᱪᱮ ᱱᱚᱣᱟ? ᱵᱟᱝᱟ, ᱚᱱᱟ ᱫᱚ ᱰᱟᱭᱨᱮᱠᱴᱚᱨ ᱜᱮ ᱮᱢ ᱟᱠᱟᱫ ᱛᱟᱞᱮᱭᱟ᱾ ᱟᱪᱪᱷᱟ᱾ ᱟᱹᱵᱤᱱᱟᱜ ᱰᱟᱭᱞᱚᱜᱽ ᱢᱤᱫᱴᱤᱡ ᱛᱟᱦᱮᱸ ᱠᱟᱱᱟ, "ᱤᱧ ᱫᱚ ᱨᱩᱴᱤᱭᱟᱹ ᱦᱚᱯᱚᱱ, ᱧᱩᱛᱩᱢ ᱛᱤᱧ ᱥᱚᱸᱫᱷᱟᱭᱱᱤ", ᱚᱱᱟ ᱰᱟᱭᱞᱚᱜᱽ ᱠᱟᱹᱡ ᱵᱤᱱ ᱢᱮᱱ ᱧᱚᱜᱟ? ᱟᱹᱰᱤ ᱯᱷᱮᱢᱟᱥ ᱟᱠᱟᱱᱟ ᱱᱤᱛᱚᱜ, ᱡᱟᱦᱟᱸᱭ ᱧᱮᱞ ᱧᱟᱢ ᱠᱟᱜᱼᱟ, "ᱤᱧ ᱫᱚ ᱥᱚᱸᱫᱷᱟᱭᱱᱤ ᱵᱟᱥᱠᱮ", ᱚᱱᱠᱟ ᱠᱚ ᱢᱮᱱᱮᱫᱼᱟ᱾ ᱛᱚ ᱚᱱᱟ ᱰᱟᱭᱞᱚᱜᱽ ᱠᱟᱹᱡ ᱨᱤᱠᱩᱭᱮᱥᱴ ᱧᱚᱜ ᱵᱤᱱ, ᱠᱟᱹᱡ ᱵᱟᱨ ᱯᱚᱫ᱾ ᱤᱧ ᱫᱚ ᱨᱩᱴᱷᱤᱭᱟᱹ ᱴᱩᱰᱩ ᱦᱚᱯᱚᱱ ᱮᱨᱟ, ᱥᱚᱸᱫᱷᱟᱭᱱᱤ ᱵᱟᱥᱠᱮ᱾ ᱤᱧ ᱵᱟᱵᱟᱭ ᱞᱟᱹᱭ ᱠᱟᱣᱫᱤᱧᱟ, ᱚᱠᱟ ᱡᱤᱱᱤᱥ ᱪᱮᱛᱟᱱ ᱨᱮ ᱢᱤᱫ ᱫᱷᱟᱣ ᱱᱚᱡᱚᱨᱮᱢ ᱮᱢᱟ, ᱚᱱᱟ ᱫᱚ ᱡᱟᱦᱟᱸ ᱞᱮᱠᱟ ᱠᱟᱛᱮ ᱟᱯᱱᱟᱨ ᱢᱮ᱾ ᱛᱤᱱᱟᱹᱜ ᱥᱮᱨᱢᱟ ᱦᱩᱭᱱᱟ ᱡᱟᱛᱨᱟ ᱨᱮ ᱢᱮᱱᱟᱜ ᱵᱤᱱᱟ? ᱢᱤᱱᱤᱢᱟᱢ ᱟᱹᱞᱤᱧ ᱫᱚ ᱱᱚᱣᱟ ᱥᱮᱨᱮᱧ ᱢᱟᱲᱟᱝ ᱫᱚᱞᱤᱧ ᱥᱮᱨᱮᱧ ᱛᱟᱦᱮᱸᱫ, ᱦᱮᱸ᱾ ᱢᱟᱱᱮ ᱠᱟᱹᱴᱤᱡ ᱠᱷᱚᱱᱟᱜ ᱜᱮ, ᱜᱤᱫᱽᱨᱟᱹ ᱠᱷᱚᱱᱟᱜ ᱜᱮ, ᱢᱤᱱᱤᱢᱟᱢ 7 ᱵᱚᱪᱷᱚᱨ, 7 ᱵᱚᱪᱷᱚᱨ ᱮᱡᱽ ᱠᱷᱚᱱᱟᱜ ᱥᱮᱨᱮᱧ ᱛᱟᱦᱮᱸᱞᱤᱧ᱾ ᱥᱮᱨᱮᱧ ᱥᱮᱨᱮᱧ ᱛᱮ ᱤᱱᱟᱹ ᱯᱚᱨᱮ ᱢᱟᱱᱮ ᱥᱮᱬᱟ ᱫᱚᱞ ᱨᱮᱞᱤᱧ ᱪᱟᱱᱥ ᱞᱤᱧ ᱧᱟᱢ ᱠᱮᱫ ᱠᱷᱟᱱ ᱞᱤᱧ ᱡᱚᱭᱮᱱ ᱠᱮᱜᱼᱟ᱾ ᱯᱷᱟᱥᱴ ᱡᱟᱛᱨᱟ ᱛᱟᱹᱞᱤᱧ ᱫᱚ ᱡᱩᱜᱽ ᱢᱟᱨᱥᱟᱞ ᱚᱯᱮᱨᱟ᱾ ᱡᱩᱜᱽ ᱢᱟᱨᱥᱟᱞ ᱚᱯᱮᱨᱟ᱾ ᱟᱪᱪᱷᱟ, ᱯᱷᱟᱥᱴ ᱡᱟᱛᱨᱟ ᱡᱟᱦᱟᱸ ᱛᱤᱱ ᱡᱚᱠᱷᱚᱱ ᱮᱱᱴᱨᱤ ᱠᱟᱜᱼᱟ, ᱩᱱ ᱡᱚᱠᱷᱚᱱ ᱥᱤᱝᱜᱟᱨ ᱦᱤᱥᱟᱹᱵ ᱨᱮᱵᱤᱱ ᱮᱱᱴᱨᱤ ᱞᱮᱫᱼᱟ ᱪᱮ ᱟᱠᱴᱚᱨ? ᱩᱱ ᱡᱚᱦᱚᱜ ᱫᱚ ᱟᱹᱞᱤᱧ ᱫᱚ ᱰᱮᱱᱥᱟᱨ ᱦᱤᱥᱟᱹᱵ ᱞᱤᱧ ᱪᱟᱞᱟᱣ ᱞᱮᱱᱟ, ᱰᱮᱱᱥᱟᱨ ᱠᱷᱚᱱᱟᱜ ᱮᱠᱴᱚᱨ᱾ ᱟᱠᱴᱚᱨ ᱠᱷᱚᱱᱟᱜ ᱥᱤᱝᱜᱟᱨ? ᱦᱮᱸ, ᱮᱠᱴᱚᱨ ᱠᱷᱚᱱᱟᱜ ᱥᱤᱝᱜᱟᱨ᱾ ᱟᱪᱪᱷᱟ, ᱱᱤᱛᱚᱜ ᱫᱚ ᱠᱷᱟᱱ ᱡᱚᱛᱚᱣᱟᱜ ᱨᱮ ᱵᱷᱚᱨᱯᱩᱨ, ᱟᱠᱴᱚᱨ, ᱰᱮᱱᱥᱟᱨ, ᱥᱤᱝᱜᱟᱨ, ᱡᱚᱛᱚᱣᱟᱜ ᱨᱮ᱾ ᱟᱹᱞᱤᱧᱟᱜ ᱦᱤᱥᱟᱹᱵ ᱫᱚ ᱚᱞᱨᱟᱣᱩᱱᱰᱟᱨ ᱜᱮᱭᱟᱞᱤᱧ ᱦᱟᱸᱜ᱾ ᱟᱪᱪᱷᱟ, ᱟᱹᱰᱤ ᱱᱟᱯᱟᱭ ᱠᱟᱛᱷᱟ᱾ ᱟᱫᱚ ᱫᱚᱨᱥᱚᱠᱟᱜ ᱢᱮᱫᱦᱟ ᱨᱮ ᱪᱮᱫ ᱞᱮᱠᱟ ᱞᱤᱧ ᱦᱩᱭᱩᱜ ᱠᱟᱱᱟ, ᱚᱱᱟ ᱵᱟᱹᱞᱤᱧ ᱞᱟᱹᱭ ᱫᱟᱲᱮᱭᱟᱜ ᱠᱟᱱᱟ᱾ ᱵᱟᱝᱟ, ᱚᱱᱟ ᱛᱚ ᱟᱹᱞᱤᱧᱟᱜ ᱩᱭᱦᱟᱹᱨ ᱫᱚ ᱚᱞᱨᱟᱣᱩᱱᱰᱟᱨ᱾ ᱡᱟᱥᱴ ᱢᱤᱫᱴᱤᱡ ᱥᱮᱨᱮᱧ ᱧᱚᱜ ᱢᱮ, ᱯᱞᱤᱡ, ᱠᱟᱹᱡ ᱟᱞᱮ ᱥᱟᱱᱟᱢ ᱧᱮᱧᱮᱞᱤᱭᱟᱹ ᱠᱚ ᱵᱟᱠᱷᱨᱟ᱾ ᱫᱩᱞᱟᱹᱲ ᱜᱟᱛᱮ ᱦᱤᱡᱩᱜ ᱛᱤᱧᱟᱹ ᱢᱮᱱᱛᱮ, ᱠᱚᱪᱟᱨᱮ ᱛᱟᱦᱮᱸ, ᱠᱚᱪᱟᱨᱮ ᱛᱟᱦᱮᱸ ᱫᱚᱦᱚ ᱞᱮᱫᱼᱟ᱾ ᱠᱚᱪᱟᱨᱮ ᱛᱟᱦᱮᱸ, ᱠᱚᱪᱟᱨᱮ ᱛᱟᱦᱮᱸ ᱫᱚᱦᱚ ᱞᱮᱫᱼᱟ᱾ ᱟᱹᱰᱤ ᱱᱟᱯᱟᱭ, ᱢᱟᱱᱮ ᱱᱚᱣᱟ ᱢᱟ ᱟᱹᱰᱤ ᱱᱟᱯᱟᱭ ᱵᱤᱱ ᱥᱮᱨᱮᱧᱟ᱾ ᱡᱟ ᱤᱧ ᱟᱸᱡᱚᱢ ᱠᱮᱫ ᱜᱮᱭᱟ ᱱᱚᱣᱟ ᱞᱟᱥᱴ ᱨᱮ ᱡᱟᱦᱟᱸ ᱦᱩᱭᱱᱟ, ᱛᱚᱵᱮ ᱞᱟᱥᱴ ᱨᱮ ᱟᱹᱰᱤ ᱪᱮᱦᱨᱟ ᱵᱤᱱ ᱥᱮᱨᱮᱧ ᱠᱮᱫᱼᱟ᱾ ᱛᱚ ᱩᱱᱟᱹᱜ ᱜᱟᱱ ᱰᱟᱭᱞᱚᱜᱽ ᱚᱠᱟ ᱞᱮᱠᱟ ᱯᱮ ᱩᱭᱦᱟᱹᱨᱟ? ᱥᱮ ᱱᱚᱣᱟ ᱢᱟᱱᱮ ᱚᱠᱟ ᱛᱤᱱᱟᱹᱜ ᱫᱤᱱ ᱢᱟᱲᱟᱝ ᱨᱮ ᱰᱟᱭᱞᱚᱜᱽ ᱠᱚᱠᱚ ᱮᱢᱟ ᱯᱮᱭᱟ? ᱢᱤᱱᱤᱢᱟᱢ ᱟᱞᱮ ᱫᱚ ᱱᱮᱥ ᱫᱚ ᱟᱹᱰᱤ ᱯᱨᱚᱵᱞᱮᱢ ᱛᱮᱜᱮᱞᱮ ᱠᱚᱨᱟᱣ ᱠᱟᱜᱼᱟ᱾ 15 ᱫᱤᱱ ᱵᱷᱤᱛᱤᱨ ᱨᱮ ᱵᱟᱨᱭᱟ ᱵᱳᱭ ᱠᱚᱢᱯᱞᱤᱴ ᱦᱩᱭ ᱟᱠᱟᱱ ᱛᱟᱞᱮᱭᱟ᱾ ᱱᱚᱣᱟ ᱱᱮᱜᱮᱴᱤᱵᱷ ᱠᱮᱨᱮᱠᱴᱟᱨ ᱵᱟᱠᱷᱨᱟ ᱛᱤᱱᱟᱹᱜ ᱵᱤᱱ ᱠᱚᱥᱴᱚ ᱟᱠᱟᱜᱼᱟ? ᱟᱹᱰᱤ ᱡᱳᱨ ᱞᱤᱧ ᱠᱚᱥᱴᱚ ᱟᱠᱟᱱᱟ, ᱟᱹᱰᱤ ᱡᱳᱨ᱾ ᱢᱟᱱᱮ ᱱᱚᱣᱟ ᱠᱚᱫᱚ ᱟᱞᱮ ᱢᱮᱱ ᱞᱮᱠᱷᱟᱱ ᱫᱚ ᱱᱚᱣᱟ ᱠᱚᱫᱚ ᱯᱩᱨᱟᱹ ᱯᱟᱹᱨᱠᱟᱹᱣ ᱪᱟᱵᱟ ᱟᱠᱟᱱᱟᱞᱮ ᱥᱮ᱾ ᱮᱱᱠᱷᱟᱱ ᱢᱤᱫ ᱫᱷᱟᱣ ᱢᱟᱭᱤᱱᱰ ᱨᱮ ᱵᱚᱞᱚ ᱞᱮᱱᱠᱷᱟᱱ ᱚᱱᱟ ᱠᱚᱫᱚ ᱠᱳᱱᱳ ᱠᱚᱥᱴᱚ ᱫᱚ ᱵᱟᱞᱮ ᱵᱩᱡᱷᱟᱹᱣᱟ᱾ ᱛᱚ ᱮᱱᱛᱮ ᱨᱮᱦᱚᱸ ᱢᱟᱱᱮ ᱟᱹᱰᱤ ᱟᱞᱜᱟ ᱜᱮᱞᱮ ᱵᱩᱡᱷᱟᱹᱣᱟ ᱱᱮᱛᱟᱨ ᱫᱚ ᱠᱚᱨᱟᱣ ᱠᱚᱨᱟᱣ ᱛᱮ ᱟᱨᱠᱤ᱾ ᱟᱪᱪᱷᱟ, ᱢᱤᱫ ᱞᱮᱛᱟᱲ ᱱᱮᱜᱮᱴᱤᱵᱷ ᱠᱮᱨᱮᱠᱴᱟᱨ ᱵᱤᱱ ᱠᱚᱨᱟᱣᱟ ᱪᱮ ᱮᱴᱟᱜ ᱡᱟᱛᱨᱟ ᱠᱚᱨᱮ ᱵᱟᱝᱟ, ᱯᱚᱡᱤᱴᱤᱵᱷ ᱠᱮᱨᱮᱠᱴᱟᱨ ᱵᱤᱱ ᱠᱚᱨᱟᱣᱟ? ᱱᱮᱜᱮᱴᱤᱵᱷ ᱫᱚ ᱱᱚᱣᱟ ᱯᱟᱨᱴ ᱨᱮ ᱦᱮᱡ ᱠᱟᱛᱮ ᱜᱮ ᱱᱮᱜᱮᱴᱤᱵᱷ ᱞᱤᱧ ᱠᱚᱨᱟᱣᱮᱫᱼᱟ᱾ ᱵᱟᱠᱷᱟᱱ ᱢᱟᱲᱟᱝ ᱫᱚ ᱨᱟᱡᱽᱫᱷᱟᱱᱤ ᱵᱤᱱ ᱟᱸᱡᱚᱢ ᱠᱟᱜ ᱜᱮᱭᱟ ᱯᱟᱞᱮ, ᱞᱚᱠᱷᱚᱱ ᱢᱩᱨᱢᱩ ᱱᱟᱭᱤᱴ, ᱟᱵᱚ ᱡᱟᱛᱨᱟ ᱡᱚᱜᱚᱛ ᱨᱤᱱᱤᱡ ᱡᱟᱦᱟᱸᱭ ᱯᱷᱮᱢᱟᱥ ᱛᱟᱦᱮᱸ ᱠᱟᱱᱟᱭ, ᱞᱚᱠᱷᱚᱱ ᱪᱚᱯᱤᱭᱟᱨ, ᱩᱱᱤᱭᱟᱜ ᱯᱟᱨᱴᱤ ᱨᱮᱜᱮ ᱢᱟᱱᱮ ᱦᱤᱨᱳᱭᱤᱱ ᱠᱚᱫᱚ ᱯᱳᱥᱴ ᱞᱤᱧ ᱛᱟᱦᱮᱸ ᱠᱟᱱᱟ, ᱦᱤᱨᱳᱭᱤᱱ ᱞᱤᱧ ᱠᱚᱨᱟᱣᱮᱫ ᱛᱟᱦᱮᱸᱫ᱾ ᱡᱟᱥᱴ ᱱᱚᱣᱟ ᱱᱤᱭᱩ ᱡᱚᱨᱯᱟ ᱚᱯᱮᱨᱟ ᱨᱮ ᱦᱮᱡ ᱠᱟᱛᱮ ᱜᱮ ᱱᱮᱜᱮᱴᱤᱵᱷ ᱫᱚᱞᱤᱧ ᱧᱟᱢ ᱟᱠᱟᱫᱼᱟ, ᱠᱚᱨᱟᱣᱮᱫᱼᱟ ᱞᱤᱧ᱾ ᱟᱪᱪᱷᱟ᱾ ᱟᱫᱚ ᱟᱹᱞᱤᱧᱟᱜ ᱦᱤᱥᱟᱹᱵ ᱫᱚ ᱠᱟᱹᱢᱤ ᱠᱟᱱ ᱛᱟᱹᱞᱤᱧᱟ ᱱᱚᱣᱟ ᱫᱚ᱾ ᱡᱟᱦᱟᱸ ᱞᱮᱠᱟ ᱜᱮᱞᱤᱧ ᱠᱟᱹᱢᱤᱭᱟ, ᱢᱟᱱᱮ ᱠᱟᱹᱢᱤ ᱫᱚ ᱟᱹᱞᱤᱧ ᱫᱚ ᱵᱟᱹᱞᱤᱧ ᱵᱟᱪᱷᱟᱣᱟ, ᱡᱟᱦᱟᱸ ᱞᱮᱠᱟᱱᱟᱜ ᱠᱟᱹᱢᱤ ᱧᱟᱢᱟ, ᱡᱟ ᱵᱟᱨ ᱯᱚᱭᱥᱟ ᱤᱱᱠᱟᱢ ᱞᱟᱹᱜᱤᱫ ᱛᱚ ᱠᱟᱹᱢᱤᱭᱟᱞᱤᱧ᱾ ᱟᱹᱞᱤᱧᱟᱜ ᱫᱚ ᱱᱚᱣᱟ ᱜᱮ ᱡᱚᱛᱚ᱾ ᱟᱹᱛᱩ ᱫᱚ ᱛᱟᱵᱤᱱ ᱚᱠᱟᱨᱮ? ᱮᱠᱪᱩᱭᱮᱞᱤ ᱟᱹᱛᱩ ᱫᱚ ᱡᱟᱶᱟᱭ ᱚᱲᱟᱜ ᱫᱚ ᱩᱲᱤᱥᱥᱟ ᱜᱮᱛᱟᱞᱤᱧ, ᱥᱟᱨᱚᱥᱠᱚᱬᱟ ᱵᱳᱢᱵᱟᱭ ᱪᱷᱚᱠᱚ᱾ ᱟᱨ ᱟᱭᱳ ᱵᱟᱵᱟ ᱚᱲᱟᱜ ᱫᱚ ᱵᱚᱨᱫᱷᱚᱢᱟᱱ᱾ ᱟᱪᱪᱷᱟ, ᱯᱷᱮᱢᱤᱞᱤ ᱢᱮᱢᱵᱟᱨ ᱯᱮ ᱛᱤᱱᱟᱹᱜ ᱟᱯᱮ ᱚᱲᱟᱜ ᱨᱮ? ᱯᱷᱮᱢᱤᱞᱤ ᱢᱮᱢᱵᱟᱨ ᱢᱟᱱᱮ ᱟᱹᱞᱤᱧ ᱫᱚ ᱧᱟᱛᱭᱟ ᱠᱩᱲᱤ ᱵᱟᱨᱭᱟ ᱢᱮᱱᱟᱜ ᱞᱤᱧᱟ, ᱵᱚᱭᱦᱟ ᱵᱟᱨᱭᱟ, ᱟᱨ ᱦᱟᱱᱦᱟᱨᱤᱧ ᱵᱩᱰᱷᱤ ᱢᱮᱱᱟᱭᱟ, ᱟᱨ ᱵᱮᱴᱟ ᱛᱟᱹᱞᱤᱧ ᱢᱤᱫᱴᱮᱱ ᱢᱮᱱᱟᱭᱟ᱾ ᱵᱮᱴᱟ ᱛᱮ ᱚᱞᱚᱜ ᱠᱟᱱᱟ ᱠᱤᱱ? ᱚᱞᱚᱜ ᱠᱟᱱᱟᱭ ᱵᱮᱴᱟ, ᱱᱮᱥ 9 ᱠᱞᱟᱥ ᱦᱩᱭ, ᱢᱟᱱᱮ 9 ᱠᱞᱟᱥ ᱮ ᱮᱢ ᱟᱠᱟᱫ ᱯᱚᱨᱤᱠᱠᱷᱟ, ᱠᱟᱞᱚᱢ ᱵᱳᱨᱰ ᱮ ᱮᱢᱟᱭ ᱱᱟᱦᱟᱜ᱾ ᱮᱱᱠᱷᱟᱱ ᱱᱚᱣᱟ ᱛᱟᱞᱟ ᱵᱷᱤᱛᱤᱨ ᱨᱮ ᱩᱱᱠᱤᱱᱟᱜ ᱯᱟᱲᱦᱟᱣ ᱠᱚ ᱪᱮᱫ ᱞᱮᱠᱟ, ᱚᱠᱟ ᱞᱮᱠᱟ ᱵᱤᱱ ᱢᱮᱱᱮᱡᱟ? ᱟᱹᱵᱤᱱ ᱢᱟ ᱱᱚᱰᱮ ᱛᱮᱦᱮᱧ ᱢᱤᱫ ᱧᱤᱫᱟᱹ ᱟᱨ ᱢᱤᱫᱴᱮᱡ ᱡᱟᱛᱨᱟ ᱦᱩᱭᱱᱟ, ᱚᱸᱰᱮ ᱵᱤᱱ ᱪᱟᱞᱟᱜ ᱠᱟᱱᱟ, ᱚᱠᱟ ᱞᱮᱠᱟ ᱵᱤᱱ ᱢᱮᱱᱮᱡᱟ? ᱟᱫᱚ ᱧᱮᱞ ᱵᱤᱱ, ᱱᱚᱣᱟ ᱠᱚᱫᱚ ᱠᱟᱹᱢᱤ ᱠᱟᱱ ᱛᱟᱞᱮᱭᱟ, ᱛᱚ ᱠᱟᱹᱢᱤ ᱛᱟᱞᱟ ᱛᱮᱜᱮ ᱟᱞᱮᱭᱟᱜ ᱢᱟ ᱟᱫᱟᱨᱥ ᱤᱱᱠᱟᱢ ᱢᱟ ᱵᱟᱹᱱᱩᱜ ᱛᱟᱞᱮᱭᱟ, ᱱᱚᱣᱟ ᱜᱮ ᱯᱨᱚᱯᱷᱮᱥᱚᱱᱟᱞ ᱦᱩᱭ ᱠᱟᱱ ᱛᱟᱞᱮᱭᱟ᱾ ᱱᱚᱣᱟ ᱤᱫᱤ ᱠᱟᱛᱮ ᱜᱮ ᱱᱤᱛᱚᱜ ᱜᱤᱫᱽᱨᱟᱹ ᱠᱚ ᱯᱟᱲᱦᱟᱣ ᱠᱚ ᱦᱩᱭᱩᱜᱼᱟ, ᱱᱚᱣᱟ ᱛᱮᱜᱮ ᱡᱚᱛᱚ ᱠᱤᱪᱷᱩ ᱪᱚᱲᱟᱣ ᱦᱩᱭᱩᱜ ᱠᱟᱱᱟ᱾ ᱱᱮᱜᱼᱮ ᱱᱤᱭᱟᱹ ᱜᱮ ᱛᱟᱹᱞᱤᱧ᱾ ᱛᱤᱥ ᱚᱱᱠᱟ ᱚᱲᱟᱜ ᱠᱷᱚᱱᱟᱜ ᱢᱟᱱᱮ ᱚᱱᱠᱟ ᱠᱚᱢᱯᱞᱮᱱ ᱵᱟᱭ ᱦᱮᱡ ᱠᱟᱱᱟ, ᱵᱟᱝᱟ ᱟᱹᱰᱤ ᱦᱩᱭᱱᱟ ᱡᱟᱛᱨᱟ, 18 ᱵᱚᱪᱷᱚᱨ ᱵᱤᱱ ᱡᱟᱛᱨᱟ ᱠᱮᱫ ᱜᱮᱭᱟ, ᱡᱟᱛᱨᱟ ᱟᱲᱟᱜ ᱠᱟᱜ ᱵᱤᱱ, ᱱᱤᱛᱚᱜ ᱦᱮᱡ ᱡᱤᱨᱟᱹᱣ ᱵᱤᱱ ᱚᱲᱟᱜ ᱛᱮ? ᱵᱟᱝᱟ, ᱚᱱᱠᱟ ᱫᱚ ᱵᱟᱝᱟ᱾ ᱟᱫᱚ ᱱᱚᱣᱟ ᱜᱮ ᱯᱨᱚᱯᱷᱮᱥᱚᱱᱟᱞ ᱦᱩᱭ ᱪᱟᱵᱟ ᱟᱠᱟᱱ ᱛᱟᱹᱞᱤᱧᱟ ᱛᱚ, ᱮᱱᱠᱷᱟᱱ ᱱᱚᱣᱟ ᱜᱮ ᱛᱟᱦᱞᱮ ᱤᱱᱠᱟᱢ ᱠᱷᱟᱹᱛᱤᱨ ᱫᱚ ᱚᱱᱟ ᱠᱚᱫᱚ ᱵᱟᱭ ᱦᱮᱡ ᱟᱠᱟᱱᱟ ᱱᱤᱛᱚᱜ ᱫᱚ᱾ ᱟᱪᱪᱷᱟ, ᱡᱟᱦᱟᱸ ᱛᱤᱱᱟᱹᱜ ᱯᱩᱭᱥᱟᱹ ᱵᱤᱱ ᱧᱟᱢᱮᱫᱼᱟ ᱡᱟᱛᱨᱟ ᱨᱮ, ᱪᱮᱫ ᱤᱱᱟᱹᱜ ᱪᱮᱫ ᱠᱟᱯᱷᱤ ᱜᱮᱭᱟ ᱢᱤᱫᱴᱮᱱ ᱯᱷᱮᱢᱤᱞᱤ ᱟᱹᱥᱩᱞ ᱵᱟᱠᱷᱨᱟ? ᱦᱮᱸ, ᱟᱹᱞᱤᱧ ᱦᱤᱥᱟᱹᱵ ᱫᱚ ᱱᱤᱛᱚᱜ ᱫᱚ ᱢᱚᱴᱟᱢᱩᱴᱤ ᱠᱟᱯᱷᱤ ᱜᱮ ᱛᱟᱹᱞᱤᱧᱟ᱾ ᱢᱟᱱᱮ ᱢᱤᱫ ᱦᱚᱲ ᱡᱩᱫᱤ ᱠᱮᱨᱤᱭᱟᱨ ᱨᱮ ᱢᱤᱫᱴᱤᱡ ᱠᱩᱲᱤ ᱦᱚᱯᱚᱱ ᱡᱩᱫᱤ ᱡᱟᱛᱨᱟ ᱛᱮ ᱦᱤᱡᱩᱜᱼᱟᱭ, ᱥᱚᱢᱟᱡᱽ ᱦᱚᱲ ᱪᱮᱫ ᱞᱮᱠᱟ ᱠᱚ ᱢᱮᱱᱟ, ᱚᱱᱟ ᱫᱚᱵᱤᱱ ᱵᱟᱲᱟᱭ ᱟᱠᱟᱫ ᱜᱮᱭᱟ? ᱦᱮᱸ, ᱟᱵᱚ ᱥᱚᱢᱟᱡᱽ ᱨᱮᱢᱟ, ᱥᱟᱱᱛᱟᱲ ᱥᱚᱢᱟᱡᱽ ᱨᱮᱢᱟ ᱠᱚ ᱞᱟᱹᱭᱟ ᱡᱮ ᱡᱟᱛᱨᱟ ᱫᱚ ᱟᱹᱰᱤ ᱵᱟᱹᱲᱤᱡᱼᱟ᱾ ᱟᱹᱰᱤ ᱵᱟᱹᱲᱤᱡᱼᱟ, ᱟᱹᱰᱤ ᱵᱟᱝ ᱴᱷᱤᱠ, ᱢᱟᱱᱮ ᱟᱹᱰᱤ ᱠᱷᱟᱨᱟᱯ ᱢᱮᱫ ᱛᱮᱠᱚ ᱧᱮᱞᱟ᱾ ᱛᱚ ᱟᱹᱞᱤᱧᱟᱜ ᱦᱤᱥᱟᱹᱵ ᱫᱚ ᱡᱟᱛᱨᱟ ᱫᱚ ᱵᱟᱭ ᱵᱟᱹᱲᱤᱡᱼᱟ, ᱦᱚᱲ ᱦᱚᱸ ᱵᱟᱵᱚᱱ ᱵᱟᱹᱲᱤᱡᱼᱟ᱾ ᱠᱤᱱᱛᱩ ᱱᱚᱣᱟ ᱫᱚ ᱠᱟᱹᱢᱤ ᱠᱟᱱᱟ, ᱠᱟᱹᱢᱤ ᱦᱩᱭᱩᱜᱼᱟ, ᱟᱹᱞᱤᱧᱟᱜ ᱩᱭᱦᱟᱹᱨ ᱫᱚ ᱱᱚᱣᱟ᱾ ᱛᱚ ᱦᱚᱲᱟᱜ ᱢᱮᱫ ᱨᱮ ᱪᱮᱫ ᱞᱮᱠᱟ ᱞᱤᱧ, ᱵᱟᱹᱞᱤᱧ, ᱟᱹᱞᱤᱧᱟᱜ ᱩᱭᱦᱟᱹᱨ ᱫᱚ ᱟᱹᱞᱤᱧ ᱴᱷᱤᱠ ᱞᱤᱧ ᱛᱟᱦᱮᱱ ᱠᱷᱟᱱ ᱡᱚᱛᱚᱣᱟᱜ ᱴᱷᱤᱠ, ᱫᱩᱱᱤᱭᱟᱹ ᱴᱷᱤᱠ᱾ ᱟᱹᱰᱤ ᱱᱟᱯᱟᱭ ᱠᱟᱛᱷᱟ᱾ ᱱᱚᱣᱟ ᱡᱚᱛᱚ ᱦᱚᱲᱟᱜ, ᱢᱟᱱᱮ, ᱡᱚᱛᱚ ᱦᱚᱲᱟᱜ ᱩᱭᱦᱟᱹᱨ ᱞᱟᱹᱠᱛᱤ ᱠᱟᱱᱟ ᱡᱮ, ᱢᱟᱱᱮ, ᱡᱟᱛᱨᱟ ᱫᱚ ᱵᱟᱭ ᱠᱷᱟᱨᱟᱯᱟ᱾ ᱟᱨ ᱱᱚᱝᱠᱟ ᱦᱩᱭ ᱜᱚᱫ ᱟᱠᱟᱱᱟ ᱛᱤᱥ ᱡᱮ ᱟᱹᱵᱤᱱ ᱚᱠᱟ ᱥᱮᱫ ᱵᱟᱡᱟᱨ ᱵᱤᱱ ᱪᱟᱞᱟᱣ ᱠᱚᱜᱼᱟ, ᱟᱹᱵᱤᱱᱟᱜ ᱚᱨᱤᱡᱤᱱᱟᱞ ᱧᱩᱛᱩᱢ ᱢᱟᱠᱚ ᱵᱟᱲᱟᱭ ᱠᱟᱜᱼᱟ, ᱦᱟᱹᱱᱤ ᱛᱟᱨᱟ ᱧᱮᱞᱮ ᱯᱮ ᱥᱚᱱᱫᱷᱟᱭᱤᱱᱤ ᱵᱟᱥᱠᱮ ᱪᱟᱞᱟᱜ ᱠᱟᱱᱟᱭ, ᱚᱱᱠᱟ ᱛᱤᱥ ᱦᱩᱭ ᱜᱚᱫ ᱟᱠᱟᱱᱟ? ᱵᱟᱝᱟ, ᱚᱱᱠᱟ ᱫᱚ ᱵᱟᱭ ᱦᱩᱭ ᱟᱠᱟᱱ ᱛᱟᱹᱞᱤᱧᱟ᱾ ᱛᱚ ᱱᱚᱣᱟ ᱵᱩᱦᱤ ᱤᱫᱤ ᱠᱟᱛᱮ ᱫᱚ ᱚᱱᱠᱟ ᱫᱚ ᱱᱟᱜ ᱦᱩᱭᱩᱜ ᱜᱮᱭᱟ, ᱚᱠᱟ ᱠᱚ ᱡᱚᱦᱚᱜ ᱪᱚ ᱦᱩᱭ ᱜᱚᱫᱚᱜ ᱜᱮᱭᱟ, ᱦᱟᱹᱱᱤ ᱪᱟᱞᱟᱜ ᱠᱟᱱᱟ ᱥᱚᱱᱫᱷᱟᱭᱤᱱᱤ ᱵᱟᱥᱠᱮ, ᱛᱚ ᱦᱩᱭᱩᱜ ᱜᱮᱭᱟ, ᱵᱟᱝ ᱫᱚ ᱵᱟᱝᱟ᱾ ᱟᱪᱪᱷᱟ, ᱩᱱ ᱡᱚᱠᱷᱚᱱ ᱢᱟᱱᱮ ᱚᱱᱟ ᱯᱷᱤᱞᱤᱝᱥ ᱚᱠᱟ ᱞᱮᱠᱟ ᱛᱟᱦᱮᱱᱟ? ᱧᱮᱞᱮ ᱯᱮ ᱦᱟᱹᱱᱤ ᱪᱟᱞᱟᱜ ᱠᱟᱱᱟᱭ ᱥᱚᱱᱫᱷᱟᱭᱤᱱᱤ ᱵᱟᱥᱠᱮ᱾ ᱢᱟᱱᱮ ᱩᱱ ᱡᱚᱦᱚᱜ ᱫᱚ ᱢᱟᱱᱮ ᱠᱚᱲᱟᱢ ᱠᱚ ᱢᱟᱱᱮ ᱟᱹᱰᱤ ᱫᱟᱹᱨᱭᱟᱹ ᱜᱮ ᱵᱩᱡᱷᱟᱹᱣ ᱜᱚᱫᱚᱜᱼᱟ᱾ ᱡᱟᱥᱴ ᱢᱟᱱᱮ ᱠᱚᱨᱟᱣ ᱟᱠᱟᱫ ᱤᱧ, ᱢᱟᱱᱮ ᱵᱮᱥᱤᱧ ᱠᱚᱨᱟᱣ ᱟᱠᱟᱫ ᱠᱷᱟᱹᱛᱤᱨ ᱥᱮ ᱱᱤᱛᱚᱜ ᱦᱚᱲ ᱠᱚ ᱪᱤᱱᱦᱟᱹᱣ ᱠᱟᱫᱤᱧ, ᱠᱚ ᱵᱟᱲᱟᱭ ᱫᱟᱲᱮᱭᱟᱜ ᱠᱟᱱ ᱛᱮᱠᱚ ᱞᱟᱹᱭᱟᱹᱧ ᱠᱟᱱᱟ᱾ ᱵᱟᱹᱧ ᱜᱟᱱ ᱞᱮᱠᱷᱟᱱ ᱢᱟ ᱦᱚᱲ ᱚᱱᱟ ᱢᱟ ᱵᱟᱠᱚ ᱞᱟᱹᱭ ᱫᱟᱲᱮᱭᱟᱹᱧ ᱠᱮᱭᱟ ᱪᱮ᱾ ᱟᱪᱪᱷᱟ, ᱡᱟᱛᱨᱟ ᱡᱟᱦᱟᱸ ᱛᱤᱱ ᱡᱚᱠᱷᱚᱱ ᱯᱷᱟᱥᱴ ᱥᱴᱮᱡᱽ ᱛᱟᱵᱤᱱ ᱛᱟᱦᱮᱸ ᱠᱟᱱᱟ, ᱡᱟᱛᱨᱟ ᱨᱮᱱᱟᱜ ᱯᱷᱟᱥᱴ ᱥᱴᱮᱡᱽ, ᱟᱡ ᱮ ᱰᱮᱱᱥᱟᱨ ᱦᱤᱥᱟᱹᱵ ᱨᱮᱵᱤᱱ ᱮᱱᱴᱨᱤ ᱞᱮᱜᱼᱟ, ᱩᱱ ᱡᱚᱠᱷᱚᱱ ᱢᱟᱱᱮ ᱚᱠᱟ ᱞᱮᱠᱟ ᱵᱚᱨᱚ ᱵᱟᱹᱵᱤᱱ ᱵᱩᱡᱷᱟᱹᱣ ᱞᱮᱜᱼᱟ ᱡᱮ ᱟᱹᱰᱤ ᱵᱟᱝᱟ, ᱩᱱ ᱡᱚᱦᱚᱜ ᱵᱚᱨᱚ ᱵᱟᱹᱞᱤᱧ ᱵᱩᱡᱷᱟᱹᱣ ᱠᱟᱜᱼᱟ ᱱᱚᱣᱟ ᱠᱟᱨᱚᱱ ᱛᱮᱜᱮ, ᱪᱮᱫᱟᱜ ᱥᱮ ᱟᱹᱞᱤᱧ ᱫᱚ ᱜᱤᱫᱽᱨᱟᱹ ᱠᱷᱚᱱ ᱜᱮᱞᱤᱧ ᱥᱮᱨᱮᱧ ᱛᱟᱦᱮᱸᱫ ᱥᱮ᱾ ᱡᱟᱨ ᱡᱚᱱᱱᱚ ᱛᱮ ᱤᱪᱪᱷᱟᱹ ᱛᱟᱦᱮᱸ ᱠᱟᱱ ᱛᱟᱹᱞᱤᱧᱟ ᱡᱮ ᱢᱤᱫᱴᱮᱱ ᱥᱮᱬᱟ ᱯᱟᱹᱴᱤ ᱨᱮᱞᱤᱧ ᱵᱚᱞᱚᱱ ᱛᱮᱞᱤᱧ ᱠᱟᱹᱢᱤᱭᱟ᱾ ᱛᱚ ᱟᱹᱞᱤᱧᱟᱜ ᱚᱱᱟ ᱤᱪᱪᱷᱟᱹ ᱦᱚᱸ ᱯᱩᱨᱚᱱ ᱟᱠᱟᱱ ᱛᱟᱹᱞᱤᱧᱟ, ᱥᱟᱠᱥᱮᱥᱯᱷᱩᱞ ᱟᱠᱟᱱ ᱛᱟᱹᱞᱤᱧᱟ ᱡᱚᱛᱚ ᱜᱮ᱾ ᱟᱹᱵᱤᱱ ᱢᱟᱱᱮ ᱵᱷᱟᱹᱵᱤ ᱞᱮᱜᱼᱟ ᱵᱤᱱ ᱤᱧ ᱡᱟᱛᱨᱟ ᱛᱤᱧ ᱦᱤᱡᱩᱜᱼᱟ ᱢᱮᱱᱛᱮ ᱛᱤᱥ? ᱪᱮ ᱚᱱᱠᱟ ᱯᱷᱮᱢᱤᱞᱤ ᱯᱨᱚᱵᱞᱮᱢ ᱤᱫᱤ ᱛᱮ ᱚᱱᱠᱟ ᱡᱟᱛᱨᱟ ᱛᱮᱵᱤᱱ ᱦᱮᱡ ᱞᱮᱱᱟ? ᱤᱪᱪᱷᱟ ᱛᱟᱦᱮᱸ ᱠᱟᱱᱟ? ᱵᱟᱝ, ᱟᱹᱞᱤᱧᱟᱜ ᱫᱚ ᱤᱪᱪᱷᱟ ᱛᱟᱦᱮᱸ ᱠᱟᱱ ᱛᱟᱹᱞᱤᱧᱟ ᱡᱟᱛᱨᱟ ᱛᱮ ᱦᱤᱡᱩᱜ ᱞᱟᱹᱜᱤᱫ ᱛᱮᱜᱮ᱾ ᱢᱟᱱᱮ ᱟᱹᱞᱤᱧ ᱡᱟᱛᱮ ᱦᱚᱲ ᱠᱚ ᱪᱤᱱᱦᱟᱹᱣ ᱞᱤᱧ ᱢᱟ, ᱵᱟᱲᱟᱭ ᱞᱤᱧ ᱢᱟᱠᱚ ᱡᱮ ᱵᱟᱝᱟ ᱱᱩᱭ ᱫᱚ ᱥᱟᱹᱨᱤᱜᱮ ᱟᱹᱰᱤ ᱵᱮᱥ ᱮᱠᱴᱚᱨ ᱠᱟᱱᱟᱭ, ᱢᱟᱱᱮ ᱵᱮᱥ ᱥᱤᱝᱜᱟᱨ ᱠᱟᱱᱟᱭ, ᱚᱱᱟ ᱠᱚ ᱦᱤᱥᱟᱹᱵ ᱛᱮ ᱢᱟᱱᱮ ᱟᱹᱞᱤᱧᱟᱜ ᱩᱭᱦᱟᱹᱨ᱾ ᱟᱫᱚ ᱦᱚᱲᱟᱜ ᱢᱮᱫ ᱨᱮᱫᱚ ᱛᱤᱱᱟᱹᱜ ᱞᱤᱧ ᱵᱮᱥ ᱞᱤᱧ ᱦᱩᱭ ᱟᱠᱟᱱᱟ ᱥᱮ ᱵᱟᱹᱞᱤᱧ ᱦᱩᱭ ᱟᱠᱟᱱᱟ, ᱚᱱᱟ ᱵᱟᱹᱞᱤᱧ ᱞᱟᱹᱭ ᱫᱟᱲᱮᱭᱟᱜ ᱠᱟᱱᱟ᱾ ᱟᱪᱪᱷᱟ, ᱡᱟᱛᱨᱟ ᱨᱮ ᱱᱤᱛᱚᱜ ᱧᱮᱞᱮᱫ ᱠᱚᱣᱟ ᱵᱚᱱ ᱱᱤᱭᱩ ᱠᱚᱢᱟᱨ ᱠᱚᱠᱚ ᱦᱤᱡᱩᱜ ᱠᱟᱱᱟ, ᱱᱤᱭᱩ ᱠᱚᱢᱟᱨ ᱠᱚ, ᱩᱱᱠᱩ ᱢᱤᱢᱤᱫ ᱦᱚᱲ ᱠᱚ ᱢᱮᱱᱟ, "ᱟᱞᱮ ᱱᱤᱱᱟᱹᱜ ᱯᱩᱭᱥᱟᱹ ᱮᱢᱟ ᱞᱮᱯᱮ, ᱛᱚᱵᱮ ᱮᱱᱟᱝ ᱞᱮ ᱛᱟᱦᱮᱱᱟ, ᱵᱟᱝᱠᱷᱟᱱ ᱫᱚ ᱵᱟᱞᱮ ᱛᱟᱦᱮᱱᱟ᱾" ᱚᱱᱠᱟ ᱟᱹᱵᱤᱱ ᱢᱟ ᱵᱚᱛᱷ ᱵᱤᱱ ᱠᱟᱹᱢᱤ ᱠᱟᱱᱟ, ᱟᱠᱴᱚᱨ ᱯᱞᱟᱥ ᱥᱤᱝᱜᱟᱨ᱾ ᱠᱷᱟᱱ ᱢᱟᱱᱮ ᱚᱠᱟ ᱞᱮᱠᱟ? ᱵᱟᱝᱟ ᱩᱱᱤ ᱠᱷᱟᱹᱞᱤ ᱟᱠᱴᱤᱝ ᱟᱭ, ᱠᱷᱟᱹᱞᱤ ᱥᱮᱨᱮᱧ ᱢᱟᱭ ᱠᱤ ᱟᱠᱴᱤᱝ ᱢᱟᱭ, ᱚᱱᱠᱟ ᱛᱤᱥ ᱦᱩᱭᱩᱜ ᱠᱟᱱᱟ ᱡᱟᱛᱨᱟ ᱨᱮ ᱟᱯᱮ ᱵᱷᱤᱛᱤᱨ ᱨᱮ ᱢᱤᱥ ᱰᱤᱥᱴᱟᱨᱵᱮᱱᱥ ᱚᱠᱚᱭ ᱦᱚᱸ? ᱵᱟᱝᱟ, ᱟᱫᱚ ᱱᱚᱣᱟ ᱞᱟᱭᱤᱱ ᱫᱚ ᱱᱚᱝᱠᱟ ᱠᱟᱱᱟ, ᱚᱠᱚᱭ ᱚᱠᱟ ᱢᱮᱱᱟᱜ ᱛᱟᱭᱟ, ᱢᱟᱱᱮ ᱟᱡ ᱡᱩᱫᱤ ᱥᱤᱝᱜᱟᱨ ᱠᱟᱱᱟᱭ ᱠᱤᱝᱵᱟ ᱮᱠᱴᱚᱨ ᱠᱟᱱᱟᱭ, ᱛᱚ ᱩᱱᱤ ᱵᱟᱵᱚᱱ ᱩᱠᱩ ᱫᱚᱦᱚᱭᱟ, ᱠᱟᱹᱢᱤ ᱦᱚᱪᱚᱱᱤᱡ ᱟᱭ᱾ ᱛᱚ ᱚᱱᱟ ᱤᱫᱤ ᱠᱟᱛᱮ ᱚᱱᱟ ᱫᱚ ᱢᱟᱹᱞᱤᱠ ᱠᱚ ᱵᱷᱤᱛᱤᱨ ᱨᱮ ᱚᱠᱚᱭ ᱚᱠᱟ ᱞᱮᱠᱟ ᱠᱚ ᱨᱚᱯᱚᱲ ᱠᱚᱣᱟ, ᱚᱱᱟ ᱫᱚ ᱢᱟᱹᱞᱤᱠ ᱵᱷᱤᱛᱤᱨ ᱨᱮ ᱟᱨ ᱡᱟᱦᱟᱸᱭ ᱠᱟᱹᱢᱤᱭᱟ ᱩᱱᱤ ᱵᱷᱤᱛᱤᱨ ᱨᱮ ᱚᱱᱟ ᱫᱚ ᱨᱚᱯᱚᱲ ᱛᱟᱦᱮᱱ ᱛᱟᱠᱚᱣᱟ᱾ ᱟᱪᱪᱷᱟ, ᱡᱟᱦᱟᱸ ᱛᱤᱱᱟᱹᱜ ᱜᱮ ᱱᱤᱛᱚᱜ ᱵᱤᱱ ᱥᱴᱮᱡᱽ ᱠᱮᱜᱼᱟ ᱵᱤᱱ, ᱟᱠᱴᱤᱝ ᱦᱚᱸᱵᱤᱱ ᱟᱠᱴᱤᱝ ᱟᱠᱟᱫᱼᱟ, ᱥᱮᱨᱮᱧ ᱦᱚᱸᱵᱤᱱ ᱥᱮᱨᱮᱧ ᱟᱠᱟᱫᱼᱟ᱾ ᱦᱮᱸ, ᱦᱮᱸ᱾ ᱮᱱᱠᱷᱟᱱ ᱚᱠᱟᱨᱮ ᱡᱟᱹᱥᱛᱤ ᱥᱟᱴᱤᱥᱯᱷᱟᱭ ᱢᱮᱱᱟᱜ ᱵᱤᱱᱟ, ᱟᱠᱴᱤᱝ ᱨᱮ ᱪᱮ ᱥᱮᱨᱮᱧ ᱨᱮ? ᱟᱹᱞᱤᱧᱟᱜ ᱩᱭᱦᱟᱹᱨ ᱫᱚ ᱵᱟᱱᱟᱨ ᱨᱮᱜᱮ ᱞᱤᱧ ᱩᱭᱦᱟᱹᱨᱮᱫ ᱠᱟᱱᱟ ᱡᱮ ᱵᱮᱥ ᱞᱤᱧ ᱠᱚᱨᱟᱣᱟ ᱢᱮᱱᱛᱮ᱾ ᱟᱫᱚ ᱦᱚᱲᱟᱜ ᱢᱮᱫ ᱨᱮ ᱪᱮᱫ ᱞᱮᱠᱟ ᱞᱤᱧ ᱦᱩᱭᱩᱜ ᱠᱟᱱᱟ, ᱚᱱᱟ ᱵᱟᱹᱞᱤᱧ ᱞᱟᱹᱭ ᱫᱟᱲᱮᱭᱟᱜ ᱠᱟᱱᱟ᱾ ᱟᱫᱚ ᱚᱱᱟ ᱫᱚ ᱟᱹᱵᱤᱱ ᱯᱟᱦᱴᱟ ᱠᱷᱚᱱᱟᱜ ᱞᱤᱧ ᱠᱩᱞᱤ ᱵᱤᱱ ᱫᱚᱦᱚᱭᱮᱫᱼᱟ᱾ ᱟᱞᱮ ᱢᱟ ᱯᱩᱨᱟᱹ ᱧᱮᱞ ᱛᱮ ᱯᱩᱨᱟᱹ ᱟᱨᱮ ᱢᱟᱱᱮ ᱟᱞᱮ ᱢᱟᱞᱴᱤ ᱴᱮᱞᱮᱱᱴ ᱦᱚᱲ ᱠᱟᱱᱟ ᱠᱤᱱ, ᱟᱹᱰᱤ ᱪᱮᱦᱨᱟ ᱠᱤᱱ ᱥᱮᱨᱮᱧ, ᱟᱠᱴᱤᱝ ᱦᱚᱸ ᱟᱹᱰᱤ ᱪᱮᱦᱨᱟ ᱠᱤᱱ ᱟᱠᱴᱤᱝ᱾ ᱦᱳᱭ, ᱟᱫᱚ ᱚᱱᱟᱜᱮ ᱟᱹᱞᱤᱧᱟᱜ ᱠᱩᱠᱞᱤ ᱟᱯᱮ ᱴᱷᱮᱱ ᱡᱮ ᱟᱹᱞᱤᱧ ᱢᱟᱞᱤᱧ ᱩᱭᱦᱟᱹᱨ ᱟᱠᱟᱫᱟ ᱡᱮ ᱟᱹᱞᱤᱧ ᱱᱟᱯᱟᱭ ᱜᱮᱞᱤᱧ ᱠᱚᱨᱟᱣᱮᱫᱼᱟ ᱢᱮᱱᱛᱮ ᱵᱟᱱᱟᱨ ᱯᱟᱦᱴᱟ ᱥᱮᱫ ᱠᱷᱚᱱᱟᱜ᱾ ᱟᱫᱚ ᱚᱱᱟ ᱠᱚ ᱟᱯᱮ ᱴᱷᱮᱱ ᱟᱹᱞᱤᱧᱟᱜ ᱠᱩᱠᱞᱤ ᱡᱮ ᱵᱟᱝᱟ ᱵᱮᱥ ᱞᱤᱧ ᱠᱚᱨᱟᱣ ᱫᱟᱲᱮᱭᱟᱜ ᱠᱟᱱᱟ ᱥᱮ ᱵᱟᱝᱟ, ᱥᱮ ᱪᱮᱫ ᱞᱮᱠᱟ, ᱡᱩᱫᱤ ᱟᱹᱞᱤᱧ ᱛᱟᱞᱟᱨᱮ ᱟᱨᱚ ᱡᱟᱦᱟᱱᱟᱜ ᱠᱚ ᱯᱷᱚᱞᱴ ᱛᱟᱦᱮᱱᱟ, ᱚᱱᱟ ᱠᱚᱫᱚ ᱟᱯᱮ ᱴᱷᱮᱱ ᱟᱹᱞᱤᱧ ᱯᱮ ᱞᱟᱹᱭ ᱥᱚᱫᱚᱨ ᱞᱮᱠᱷᱟᱱ ᱚᱱᱟ ᱥᱩᱫᱷᱨᱟᱹᱜ ᱞᱟᱹᱜᱤᱫ ᱟᱹᱞᱤᱧ ᱞᱤᱧ ᱪᱮᱥᱴᱟᱭᱟ᱾ ᱟᱨᱦᱚᱸ ᱱᱤᱛᱚᱜ ᱧᱮᱞᱚᱜ ᱠᱟᱱᱟ, ᱢᱟᱱᱮ ᱡᱟᱦᱟᱸ ᱞᱮᱠᱟ ᱥᱮᱨᱮᱧ ᱠᱚ ᱚᱰᱚᱠ ᱠᱟᱱᱟ, ᱡᱟᱦᱟᱸ ᱞᱮᱠᱟ ᱢᱤᱢᱤᱫᱴᱤᱡ ᱥᱮᱨᱮᱧ ᱚᱰᱚᱠ ᱠᱟᱱᱟ, ᱡᱟᱦᱟᱸ ᱢᱟᱱᱮ ᱟᱵᱚ ᱥᱚᱢᱟᱡᱽ ᱪᱮᱛᱟᱱ ᱨᱮ ᱚᱱᱠᱟ ᱟᱸᱡᱚᱢ ᱦᱚᱸ ᱵᱟᱭ ᱴᱷᱤᱠ ᱠᱟᱱᱟ ᱢᱤᱢᱤᱫ ᱫᱷᱟᱣ᱾ ᱚᱱᱠᱟᱱᱟᱜ ᱥᱮᱨᱮᱧ ᱠᱚᱠᱚ ᱥᱮᱨᱮᱧ ᱦᱚᱪᱚ ᱵᱤᱱ ᱠᱷᱟᱱ ᱢᱤᱢᱤᱫ ᱫᱷᱟᱣ ᱯᱷᱤᱞᱤᱝᱥ ᱛᱮᱫ ᱵᱟᱭ ᱵᱩᱡᱷᱟᱹᱜᱼᱟ, ᱵᱟᱝ ᱤᱧ ᱫᱚ ᱱᱚᱣᱟᱧ ᱥᱮᱨᱮᱧᱟ᱾ ᱦᱮᱸ, ᱠᱷᱟᱨᱟᱯ ᱫᱚ ᱵᱩᱡᱷᱟᱹᱜ ᱜᱮᱭᱟ᱾ ᱚᱱᱮ ᱡᱮ ᱢᱤᱢᱤᱫᱴᱟᱝ ᱠᱚ ᱥᱮᱨᱮᱧᱮᱜᱼᱟ ᱠᱚ ᱥᱮ, ᱚᱱᱟ ᱠᱚᱫᱚ ᱟᱵᱚ ᱥᱟᱱᱛᱟᱲ ᱥᱚᱢᱟᱡᱽ ᱨᱮᱫᱚ ᱚᱱᱠᱟ ᱥᱮᱨᱮᱧ ᱫᱚ ᱩᱪᱤᱛ ᱫᱚ ᱵᱟᱝ ᱠᱟᱱᱟ᱾ ᱡᱮᱦᱮᱛᱩ ᱢᱟᱱᱮ ᱠᱟᱹᱴᱤᱡ ᱠᱟᱹᱴᱤᱡ ᱜᱤᱫᱽᱨᱟᱹ ᱠᱚ ᱛᱟᱵᱚᱱ, ᱚᱱᱠᱟ ᱡᱩᱫᱤ ᱱᱤᱛᱚᱜ ᱠᱷᱚᱱᱟᱜ ᱟᱵᱚ ᱵᱚ ᱥᱮᱨᱮᱧᱟ, ᱠᱟᱹᱴᱤᱡ ᱠᱟᱹᱴᱤᱡ ᱜᱤᱫᱽᱨᱟᱹ ᱠᱚᱠᱚ ᱟᱸᱡᱚᱢᱟ, ᱦᱟᱯᱮᱱ ᱫᱤᱱ ᱨᱮ ᱩᱱᱠᱩ ᱜᱤᱫᱽᱨᱟᱹ ᱪᱮᱫ ᱠᱚ ᱵᱮᱱᱟᱣ ᱫᱟᱲᱮᱭᱟᱜᱼᱟ, ᱪᱮᱫ ᱞᱮᱠᱟ ᱠᱚ ᱦᱩᱭ ᱫᱟᱲᱮᱭᱟᱜᱼᱟ? ᱚᱱᱟᱛᱮ ᱟᱵᱚ ᱥᱟᱱᱛᱟᱲ ᱥᱚᱢᱟᱡᱽ ᱨᱮᱫᱚ ᱡᱟᱛᱮ ᱟᱵᱚ ᱠᱷᱚᱱ ᱠᱟᱹᱴᱤᱡ ᱠᱚ ᱡᱟᱦᱟᱸᱭ ᱢᱮᱱᱟᱜ ᱠᱚᱣᱟ, ᱩᱱᱠᱩ ᱡᱟᱛᱮ ᱵᱮᱥ ᱰᱟᱦᱟᱨ ᱛᱮᱠᱚ ᱛᱟᱲᱟᱢ ᱢᱟ, ᱵᱮᱥ ᱵᱩᱫᱷᱤ ᱦᱩᱭᱩᱜ ᱛᱟᱠᱚ ᱢᱟ, ᱚᱱᱠᱟᱱᱟᱜ ᱥᱮᱨᱮᱧ ᱜᱮ ᱡᱟᱛᱮ ᱵᱚᱱ ᱛᱮᱭᱟᱨ ᱫᱟᱲᱮᱭᱟᱜ ᱢᱟ᱾ ᱟᱪᱪᱷᱟ, ᱡᱟᱦᱟᱸ ᱞᱮᱠᱟ ᱵᱤᱱ ᱢᱮᱱ ᱠᱮᱜᱼᱟ, ᱡᱟᱛᱨᱟ ᱤᱫᱤᱭᱟᱛᱮ ᱦᱚᱸ ᱠᱮᱨᱤᱭᱟᱨ ᱵᱮᱱᱟᱣ ᱫᱟᱲᱮᱭᱟᱜ ᱜᱮᱭᱟ, ᱢᱤᱫ ᱦᱚᱲ ᱞᱟᱡ ᱛᱟᱭ ᱟᱹᱥᱩᱞ ᱫᱟᱲᱮᱭᱟᱜ ᱜᱮᱭᱟ᱾ ᱦᱮᱸ, ᱦᱮᱸ᱾ ᱡᱩᱫᱤ ᱵᱷᱚᱵᱤᱥᱥᱚᱛ ᱨᱮ ᱟᱹᱵᱤᱱᱤᱡ ᱦᱚᱯᱚᱱ ᱡᱩᱫᱤ ᱦᱤᱡᱩᱜᱼᱟᱭ, ᱵᱟᱝᱟ ᱤᱧ ᱟᱭᱳ ᱡᱟᱛᱨᱟᱭᱮᱫ ᱛᱟᱦᱮᱸᱫ, ᱤᱧ ᱦᱚᱸ ᱡᱟᱛᱨᱟᱭᱟ, ᱮᱱᱠᱷᱟᱱ ᱩᱱᱤ ᱵᱤᱱ ᱢᱮᱛᱟᱭᱟ ᱡᱮ ᱡᱟᱛᱨᱟ ᱛᱮ ᱪᱟᱞᱟᱜ ᱢᱮ? ᱵᱟᱝᱟ, ᱚᱱᱟ ᱩᱭᱦᱟᱹᱨ ᱫᱚ ᱪᱮᱫ ᱠᱟᱞᱤᱧ ᱢᱮᱱᱟ, ᱟᱡ ᱚᱠᱟ ᱞᱮᱠᱟ, ᱟᱡ ᱚᱠᱟ ᱠᱟᱹᱢᱤ ᱥᱟᱱᱟᱭᱮᱭᱟ᱾ ᱱᱤᱛᱚᱜ ᱢᱟᱭ ᱚᱞᱚᱜ ᱠᱟᱱᱟ, ᱪᱟᱸᱫᱚ ᱵᱚᱸᱜᱟ ᱫᱟᱭᱟᱛᱮ ᱡᱩᱫᱤ ᱚᱞ ᱠᱟᱛᱮ ᱡᱩᱫᱤ ᱚᱞ ᱨᱮᱱᱟᱜ ᱯᱷᱚᱲᱚᱭ ᱧᱟᱢᱟ, ᱛᱟᱦᱞᱮ ᱮᱱᱠᱷᱟᱱ ᱢᱟ ᱟᱹᱰᱤ ᱱᱟᱯᱟᱭ ᱠᱟᱛᱷᱟ᱾ ᱡᱩᱫᱤ ᱵᱟᱭ ᱧᱟᱢ ᱞᱮᱜᱼᱟ, ᱡᱟᱦᱟᱸ ᱞᱮᱠᱟ ᱠᱟᱛᱮ ᱛᱚ ᱟᱹᱥᱩᱞᱚᱜ ᱛᱚ ᱦᱩᱭᱩᱜ ᱛᱟᱵᱚᱱᱟ, ᱟᱵᱚ ᱫᱚ ᱨᱮᱸᱜᱮᱡ ᱦᱚᱲ ᱠᱟᱱᱟ ᱵᱚᱱ᱾ ᱟᱹᱞᱤᱧᱟᱜ ᱫᱚ ᱩᱱᱟᱹᱜ ᱠᱤᱥᱟᱹᱬ ᱦᱚᱲ ᱵᱟᱝ ᱠᱟᱱᱟᱞᱤᱧ, ᱱᱚᱣᱟ ᱛᱮᱜᱮᱞᱤᱧ ᱪᱚᱲᱟᱜᱼᱟ, ᱡᱟᱛᱨᱟ ᱠᱟᱛᱮ ᱜᱮᱞᱤᱧ ᱪᱚᱲᱟᱜ ᱠᱟᱱᱟ᱾ ᱡᱟᱛᱨᱟ ᱠᱟᱛᱮ ᱤᱱᱠᱟᱢ ᱠᱟᱛᱮ ᱜᱮ ᱥᱚᱝᱥᱟᱨ ᱯᱚᱨᱤᱵᱟᱨ ᱞᱤᱧ ᱪᱟᱹᱞᱩᱭᱮᱫᱼᱟ, ᱱᱚᱝᱠᱟ ᱠᱟᱛᱮ ᱜᱮ᱾ ᱟᱫᱚ ᱟᱹᱞᱤᱧᱤᱡ ᱵᱮᱴᱟ ᱟᱢᱚᱞ ᱨᱮ ᱪᱮᱫ ᱦᱩᱭ ᱫᱟᱲᱮᱭᱟᱜᱼᱟ, ᱚᱱᱟ ᱦᱟᱸᱜ ᱵᱟᱹᱞᱤᱧ ᱫᱟᱲᱮᱭᱟᱜ ᱠᱟᱱᱟ, ᱵᱟᱹᱞᱤᱧ ᱞᱟᱹᱭ ᱫᱟᱲᱮᱭᱟᱜᱼᱟ᱾ ᱟᱫᱚ ᱟᱹᱞᱤᱧ ᱵᱟᱹᱞᱤᱧ ᱪᱟᱦᱟᱣᱮᱫᱼᱟ ᱡᱮ ᱟᱹᱞᱤᱧ ᱞᱤᱧ ᱡᱟᱛᱨᱟᱭᱮᱫᱼᱟ ᱢᱮᱱᱛᱮ ᱟᱹᱞᱤᱧ ᱜᱤᱫᱽᱨᱟᱹ ᱦᱚᱸ ᱡᱟᱛᱨᱟᱭ ᱢᱟᱭ᱾ ᱚᱞᱚᱜ ᱠᱟᱱᱟᱭ, ᱚᱞ ᱠᱟᱛᱮ ᱟᱡᱟᱜ ᱢᱟᱱᱮ ᱪᱮᱥᱴᱟᱭᱟᱞᱤᱧ ᱟᱨᱚ ᱪᱮᱛᱟᱱ ᱥᱮᱫ ᱨᱟᱠᱟᱵ ᱫᱟᱲᱮᱭᱟᱜ ᱢᱟᱭ᱾ ᱢᱟᱱᱮ ᱟᱹᱵᱤᱱ ᱠᱷᱚᱱᱟᱜ ᱢᱟᱨᱟᱝ ᱟᱠᱴᱚᱨ ᱵᱮᱱᱟᱜᱼᱟ ᱠᱤ ᱥᱤᱝᱜᱟᱨ ᱵᱮᱱᱟᱜᱼᱟ? ᱥᱤᱝᱜᱟᱨ ᱮ ᱵᱮᱱᱟᱜ ᱢᱟ, ᱥᱟᱢᱛᱷᱤᱝ ᱮᱞᱥ, ᱡᱟᱦᱟᱱᱟᱜ ᱜᱮ᱾ ᱟᱪᱪᱷᱟ, ᱱᱚᱝᱠᱟ ᱢᱟᱱᱮ ᱛᱤᱥ ᱦᱩᱭᱩᱜ ᱠᱟᱱᱟ ᱵᱟᱝᱟ ᱚᱰᱤᱭᱮᱱᱥ ᱟᱹᱵᱤᱱ ᱥᱴᱮᱡᱽ ᱛᱮᱵᱤᱱ ᱚᱰᱚᱠ ᱜᱚᱫ ᱟᱠᱟᱱᱟ, ᱢᱤᱫ ᱦᱚᱲ ᱨᱮ ᱟᱹᱵᱤᱱᱟᱜ ᱰᱟᱭᱞᱚᱜᱽ ᱢᱟᱲᱟᱝ ᱨᱮ ᱩᱱᱤ ᱰᱟᱭᱞᱚᱜᱽ ᱮ ᱢᱮᱱ ᱜᱚᱫ ᱠᱟᱜᱼᱟ, ᱦᱟᱹᱱᱤ ᱛᱚᱨᱟ ᱧᱮᱞᱮ ᱯᱮ, ᱮᱱᱠᱷᱟᱱ ᱩᱱ ᱡᱚᱠᱷᱚᱱ ᱟᱹᱵᱤᱱ ᱰᱟᱭᱞᱚᱜᱽ ᱠᱚ ᱢᱤᱢᱤᱫ ᱫᱷᱟᱣ ᱵᱟᱹᱵᱤᱱ ᱦᱤᱲᱤᱧᱟ, ᱟᱨᱮ ᱰᱤᱥᱴᱟᱨᱵᱮᱱᱥ ᱵᱟᱭ ᱦᱩᱭᱩᱜᱼᱟ ᱚᱱᱠᱟ? ᱵᱟᱝ, ᱚᱱᱠᱟ ᱫᱚ ᱰᱤᱥᱴᱟᱨᱵ ᱦᱩᱭᱩᱜ ᱛᱟᱞᱮ ᱜᱮᱭᱟ᱾ ᱚᱱᱮ ᱡᱮ ᱟᱞᱮ ᱡᱟᱛᱨᱟ ᱡᱟᱛᱨᱟ ᱛᱮ ᱢᱤᱫᱴᱟᱝ ᱦᱩᱨᱤ ᱜᱚᱫ ᱠᱟᱫᱟᱭ, ᱠᱤᱝᱵᱟ ᱡᱟᱛᱨᱟ ᱡᱟᱛᱨᱟ ᱛᱮ ᱮᱢᱚᱱ ᱱᱚᱣᱟ ᱠᱚᱫᱚ ᱡᱤᱱᱤᱥ ᱠᱟᱱᱟ ᱥᱮ, ᱚᱱᱟ ᱢᱩᱰ ᱵᱷᱤᱛᱨᱤ ᱨᱮᱢ ᱛᱟᱦᱮᱱ ᱠᱷᱟᱱ, ᱚᱱᱟ ᱵᱷᱤᱛᱨᱤ ᱡᱩᱫᱤ ᱥᱟᱭᱤᱰ ᱠᱷᱚᱱ ᱟᱨ ᱢᱤᱫ ᱦᱚᱲ ᱡᱟᱦᱟᱱᱟᱜ ᱮ ᱦᱩᱨᱤ ᱜᱚᱫ ᱟᱫ ᱢᱮᱭᱟ, ᱚᱱᱟ ᱡᱩᱫᱤ ᱢᱟᱭᱤᱱᱰ ᱨᱮ ᱵᱚᱞᱚ ᱢᱮᱱᱠᱷᱟᱱ ᱱᱤᱦᱟᱹᱛᱤ ᱢᱳᱴᱤᱵᱷ ᱛᱟᱢ ᱠᱟᱹᱴᱤᱡ ᱫᱚ ᱪᱮᱧᱡᱚᱜ ᱜᱮᱭᱟ᱾ ᱮᱱᱛᱮ ᱨᱮᱦᱚᱸ ᱱᱚᱣᱟ ᱠᱚᱫᱚ ᱠᱟᱹᱴᱤᱡ ᱜᱮᱯ ᱫᱚᱦᱚ ᱠᱟᱛᱮ ᱟᱞᱮ ᱫᱚᱞᱮ ᱯᱟᱨᱚᱢ ᱤᱫᱤᱭᱟ, ᱪᱮᱥᱴᱟ ᱞᱟᱹᱜᱤᱫ ᱡᱮ ᱩᱱᱤ ᱫᱚ ᱨᱚᱲᱮᱫᱼᱟᱭ, ᱨᱚᱲ ᱦᱚᱪᱚᱱᱤᱡ, ᱤᱧᱟᱹᱜ ᱡᱟᱦᱟᱸ ᱠᱟᱹᱢᱤ ᱠᱟᱱᱟ, ᱤᱧ ᱫᱚ ᱠᱟᱹᱢᱤ ᱫᱚᱧ ᱯᱩᱨᱟᱹᱣ ᱛᱤᱧᱟ᱾ ᱢᱟᱱᱮ ᱯᱩᱨᱟᱹ ᱴᱳᱴᱟᱞ ᱮᱠᱴᱤᱝ ᱩᱯᱚᱨᱮ ᱯᱩᱨᱟᱹ ᱯᱮ ᱯᱷᱳᱠᱟᱥ ᱠᱟᱜᱼᱟ᱾ ᱦᱮᱸ, ᱦᱮᱸ᱾ ᱟᱪᱪᱷᱟ, ᱱᱤᱛᱚᱜ ᱡᱟᱦᱟᱸ ᱢᱟᱱᱮ ᱢᱤᱢᱤᱫ ᱫᱷᱟᱣ ᱨᱟᱜ ᱥᱤᱱ ᱠᱚ ᱯᱟᱲᱟᱜ ᱠᱷᱟᱱ, ᱚᱠᱟ ᱞᱮᱠᱟ ᱯᱮ ᱨᱟᱜ ᱜᱚᱫᱟ ᱯᱩᱨᱟᱹ, ᱮᱱᱠᱷᱟᱱ ᱟᱞᱮ ᱫᱚᱞᱮ ᱵᱷᱟᱵᱤᱭᱟ ᱪᱮᱫ ᱠᱚᱪᱚ ᱯᱮ ᱞᱟᱜᱟᱣ ᱠᱟᱜᱼᱟ᱾ ᱵᱟᱝ, ᱨᱟᱜ ᱫᱚ ᱚᱱᱟ ᱠᱚᱫᱚ ᱵᱟᱝᱟ᱾ ᱚᱠᱚᱭ ᱚᱨᱤᱡᱤᱱᱟᱞ ᱨᱟᱜᱟᱭ ᱪᱮ, ᱩᱱᱤ ᱫᱚ ᱢᱮᱫ ᱨᱮᱜᱮ ᱵᱤᱱ ᱴᱷᱤᱠᱟᱹᱭᱟ᱾ ᱚᱨᱤᱡᱤᱱᱟᱞ ᱡᱟᱦᱟᱸᱭ ᱨᱟᱜᱟᱭ, ᱯᱨᱚᱠᱨᱤᱛᱚ, ᱢᱮᱫ ᱨᱮᱜᱮ ᱵᱤᱱ ᱴᱷᱤᱠᱟᱹᱭᱟ ᱡᱮ ᱩᱱᱤ ᱫᱚ ᱚᱨᱤᱡᱤᱱᱟᱞ ᱮ ᱨᱟᱜᱮᱜᱼᱟ ᱢᱮᱱᱛᱮ᱾ ᱟᱨ ᱡᱟᱦᱟᱸᱭ ᱞᱟᱜᱟᱣ ᱠᱟᱛᱮ ᱨᱟᱜ ᱢᱮᱫ ᱫᱟᱜ ᱡᱚᱨᱚᱜ ᱛᱟᱭᱟ, ᱢᱮᱫ ᱟᱨᱟᱜᱚᱜ ᱛᱟᱭᱟ᱾ ᱛᱚ ᱨᱤᱠᱩᱭᱮᱥᱴ ᱵᱤᱱᱟᱹᱧ ᱢᱤᱫᱴᱤᱡ dialogue with emotional dialogue with acting. ᱵᱟᱵᱟ, ᱟᱢ ᱫᱚ ᱪᱮᱫᱟᱜ ᱵᱟᱵᱟ, ᱪᱮᱫᱟᱜ, ᱪᱮᱫᱟᱜ ᱡᱟᱶᱟᱭ ᱫᱚᱢ ᱜᱚᱡ ᱠᱮᱫᱮᱭᱟ? ᱤᱧ ᱢᱟ ᱢᱮᱛᱟᱜ ᱢᱮ ᱛᱟᱦᱮᱸ ᱡᱟᱶᱟᱭ ᱫᱚ ᱤᱧᱤᱧ ᱜᱚᱡᱮᱭᱟ ᱢᱮᱱᱛᱮ, ᱢᱮᱱᱠᱷᱟᱱ ᱟᱢ ᱫᱚ ᱪᱮᱫᱟᱜ ᱮᱢ ᱜᱚᱡ ᱠᱮᱫᱮᱭᱟ ᱵᱟᱵᱟ? ᱪᱮᱫ ᱠᱷᱟᱹᱛᱤᱨᱮᱢ ᱜᱚᱡ ᱠᱮᱫᱮᱭᱟ? ᱵᱟᱵᱟ, ᱟᱢᱮᱢ ᱫᱟᱲᱮᱭᱟᱫᱟ? ᱟᱢᱮᱢ ᱫᱟᱲᱮᱭᱟᱫᱟ ᱵᱟᱵᱟ? ᱱᱩᱭ ᱟᱢᱤᱡ ᱦᱚᱯᱚᱱ ᱟᱢᱟᱜ ᱥᱟᱠᱚᱢ ᱥᱤᱸᱫᱩᱨᱮᱢ ᱨᱟᱹᱯᱩᱫ ᱫᱟᱲᱮᱭᱟᱜ ᱛᱟᱭᱟ? ᱤᱧᱟᱜ ᱢᱚᱞᱚᱝ ᱦᱩᱨᱟᱹᱥ ᱨᱮᱭᱟᱜ ᱥᱤᱸᱫᱩᱨᱮᱢ ᱤᱬᱤᱡ ᱜᱤᱰᱤ ᱫᱟᱲᱮᱭᱟᱫᱟ ᱵᱟᱵᱟ? ᱪᱮᱫᱟᱜ ᱵᱟᱵᱟ? ᱪᱮᱫᱟᱜ? ᱪᱮᱫ ᱠᱷᱟᱹᱛᱤᱨ? ᱵᱟᱵᱟ, ᱟᱢ ᱫᱚ ᱟᱹᱰᱤ ᱨᱟᱹᱜᱤ ᱜᱤᱧ ᱧᱮᱞᱮᱫ ᱢᱮᱭᱟ ᱵᱟᱵᱟ᱾ ᱟᱢ ᱫᱚ ᱤᱧ ᱥᱟᱢᱟᱝ ᱠᱷᱚᱱ ᱥᱟᱦᱟ ᱜᱚᱫᱚᱜ ᱢᱮ ᱵᱟᱵᱟ᱾ ᱟᱢ ᱫᱚ ᱤᱧ ᱥᱟᱢᱟᱝ ᱠᱷᱚᱱ ᱥᱟᱦᱟ ᱜᱚᱫᱚᱜ ᱢᱮ ᱢᱮᱛᱟᱢ ᱠᱟᱱᱟ᱾ ᱢᱟᱱᱮ ᱱᱚᱣᱟ ᱤᱢᱟᱡᱤᱱ ᱵᱟᱦᱟᱨᱮ ᱤᱢᱤᱰᱤᱭᱮᱴ ᱨᱤᱭᱟᱠᱥᱚᱱ ᱦᱤᱡᱩᱜ ᱠᱟᱱᱟ᱾ ᱱᱚᱝᱠᱟ ᱢᱟᱱᱮ ᱚᱱ ᱫᱤᱥ ᱰᱟᱭᱞᱚᱜ᱾ ᱱᱚᱣᱟ ᱠᱚᱫᱚ ᱮᱠᱥᱚᱱ ᱫᱚ ᱦᱤᱡᱩᱜ ᱜᱮᱭᱟ, ᱢᱟᱱᱮ ᱚᱱᱟ ᱵᱷᱤᱛᱤᱨ ᱨᱮᱵᱤᱱ ᱵᱚᱞᱚ ᱞᱮᱱᱠᱷᱟᱱ ᱟᱡ ᱛᱮᱜᱮ ᱢᱮᱫ ᱫᱟᱜ ᱦᱚᱸ ᱟᱡ ᱛᱮᱜᱮ ᱦᱤᱡᱩᱜ ᱛᱟᱵᱮᱱᱟ᱾ ᱛᱚ ᱥᱚᱨᱴ ᱥᱚᱨᱴ ᱰᱟᱭᱞᱚᱜ ᱨᱮᱫᱚ ᱩᱱᱟᱹᱜ ᱞᱚᱜᱮ ᱫᱚ ᱵᱟᱭ ᱦᱤᱡᱩᱜᱼᱟ, ᱢᱮᱱᱠᱷᱟᱱ ᱞᱚᱢᱵᱟ ᱰᱟᱭᱞᱚᱜ ᱠᱷᱟᱱ ᱫᱚ ᱚᱴᱳᱢᱮᱴᱤᱠ, ᱢᱟᱱᱮ ᱟᱵᱤᱱᱟᱜ ᱦᱨᱤᱫᱚᱭ ᱨᱟᱜ ᱞᱮᱠᱷᱟᱱ ᱜᱮ ᱚᱴᱳᱢᱮᱴᱤᱠ ᱢᱮᱫ ᱫᱟᱜ ᱦᱚᱸ ᱦᱤᱡᱩᱜ ᱛᱟᱵᱤᱱᱟ᱾ ᱟᱪᱪᱷᱟ, ᱢᱤᱢᱤᱫ ᱫᱷᱟᱣ ᱟᱹᱵᱤᱱᱟᱜ ᱨᱟᱜ ᱧᱮᱞᱛᱮ ᱚᱰᱤᱭᱮᱱᱥ ᱠᱚᱠᱚ ᱨᱟᱜᱟ, ᱩᱱ ᱡᱚᱠᱷᱟᱡ ᱨᱤᱭᱟᱠᱥᱚᱱ ᱪᱮᱫ ᱛᱟᱦᱮᱱᱟ? ᱟᱹᱰᱤ ᱵᱮᱥ, ᱢᱟᱱᱮ ᱤᱧ ᱧᱮᱞᱛᱮ ᱟᱨ ᱢᱤᱫᱴᱮᱡ ᱫᱚᱨᱥᱚᱠ ᱚᱰᱤᱭᱮᱱᱥ ᱮ ᱨᱟᱜᱮᱜᱼᱟ, ᱮᱱᱠᱷᱟᱱ ᱛᱤᱱᱟᱹᱜ ᱟᱹᱰᱤ ᱡᱳᱨ ᱜᱚᱨᱵᱚ ᱞᱤᱧ ᱵᱩᱡᱷᱟᱹᱣᱟ ᱱᱚᱣᱟ ᱫᱚ᱾ ᱢᱟᱱᱮ ᱱᱚᱣᱟ ᱫᱚ ᱟᱹᱵᱤᱱ ᱵᱟᱠᱷᱨᱟ ᱟᱹᱰᱤ ᱜᱮ ᱢᱟᱨᱟᱝ ᱟᱥᱤᱨᱵᱟᱫᱽ ᱞᱮᱠᱟ ᱢᱮᱱᱟᱜᱼᱟ᱾ ᱟᱹᱞᱤᱧ ᱵᱟᱠᱷᱨᱟ ᱫᱚ ᱟᱹᱰᱤ ᱡᱳᱨ ᱜᱚᱨᱵᱚ ᱜᱮᱞᱤᱧ ᱵᱩᱡᱷᱟᱹᱣᱟ᱾ ᱛᱚ ᱟᱹᱞᱤᱧ ᱫᱚ ᱱᱚᱝᱠᱟᱱᱟᱜ ᱨᱳᱞ ᱫᱚ ᱛᱤᱥ ᱦᱚᱸ ᱵᱟᱹᱞᱤᱧ ᱠᱚᱨᱟᱣ ᱟᱠᱟᱫᱼᱟ᱾ ᱪᱮᱫ ᱡᱮ ᱠᱮᱨᱮᱠᱴᱟᱨ ᱨᱳᱞ ᱞᱤᱧ ᱠᱚᱨᱟᱣᱮᱫᱼᱟ, ᱱᱚᱣᱟ ᱚᱯᱮᱨᱟ ᱨᱮ ᱦᱮᱡ ᱠᱟᱛᱮ ᱜᱮ ᱯᱷᱟᱥᱴ ᱵᱟᱨ ᱞᱤᱧ ᱠᱚᱨᱟᱣᱮᱫᱼᱟ᱾ ᱱᱚᱣᱟ ᱡᱟᱦᱟᱸ ᱫᱩᱞᱟᱹᱲ ᱛᱤᱧ ᱩᱭᱦᱟᱹᱨ ᱠᱷᱟᱱ ᱢᱤᱫ ᱴᱷᱚᱯ ᱢᱮᱫ ᱫᱟᱜ ᱡᱚᱨᱚᱭᱮᱱᱟ, ᱱᱚᱣᱟ ᱨᱮᱫᱚ ᱱᱮᱜᱮᱴᱤᱵᱷ ᱠᱟᱱᱟ᱾ ᱦᱮᱸ, ᱱᱮᱜᱮᱴᱤᱵᱷ ᱜᱮᱞᱤᱧ ᱠᱚᱨᱟᱣᱮᱫᱼᱟ ᱱᱚᱣᱟ ᱨᱮᱫᱚ᱾ ᱵᱟᱠᱷᱟᱱ ᱫᱚ ᱛᱤᱥ ᱦᱚᱸ ᱱᱚᱝᱠᱟᱱᱟᱜ ᱨᱳᱞ ᱠᱚᱫᱚ ᱵᱟᱹᱞᱤᱧ ᱠᱚᱨᱟᱣ ᱟᱠᱟᱫᱼᱟ᱾ ᱛᱚ ᱯᱷᱟᱥᱴ ᱴᱟᱭᱤᱢ ᱠᱚᱨᱟᱣ ᱠᱟᱛᱮ ᱱᱚᱣᱟ ᱨᱳᱞ ᱠᱚᱦᱚᱸ ᱵᱮᱥ ᱞᱤᱧ ᱠᱚᱨᱟᱣᱮᱫᱼᱟ ᱢᱮᱱᱛᱮ ᱚᱰᱤᱭᱮᱱᱥ ᱟᱜ ᱢᱚᱪᱟ ᱠᱷᱚᱱ ᱟᱹᱞᱤᱧ ᱞᱤᱧ ᱟᱸᱡᱚᱢᱮᱫᱼᱟ, ᱱᱚᱣᱟ ᱦᱚᱸ ᱟᱹᱞᱤᱧ ᱟᱹᱰᱤ ᱟᱹᱰᱤ ᱥᱟᱨᱦᱟᱣ ᱞᱤᱧ ᱮᱢᱟ ᱠᱚᱣᱟ ᱚᱰᱤᱭᱮᱱᱥ ᱠᱚ᱾ ᱟᱨ ᱢᱤᱫᱴᱮᱱ ᱠᱟᱛᱷᱟ, ᱱᱤᱛᱚᱜ ᱫᱷᱟᱹᱨᱤᱡ ᱛᱮ ᱩᱱᱟᱹᱜ ᱜᱟᱱ ᱵᱤᱱ ᱡᱟᱛᱨᱟ ᱠᱮᱫᱟ, ᱚᱠᱟ ᱡᱟᱛᱨᱟ ᱵᱩᱦᱤ ᱨᱮᱱᱟᱜ ᱠᱮᱨᱮᱠᱴᱟᱨ ᱡᱚᱛᱚ ᱠᱷᱚᱱᱟᱜ ᱵᱮᱥ ᱵᱤᱱ ᱵᱩᱡᱷᱟᱹᱣ ᱟᱠᱟᱫᱼᱟ? ᱡᱟᱛᱨᱟ ᱠᱮᱨᱮᱠᱴᱟᱨ ᱫᱚ ᱱᱚᱣᱟ ᱨᱳᱞ ᱦᱤᱥᱟᱹᱵ ᱫᱚ ᱱᱚᱣᱟ ᱵᱳᱭ ᱨᱮᱜᱮ ᱵᱮᱥ ᱞᱤᱧ ᱵᱩᱡᱷᱟᱹᱣ ᱟᱠᱟᱫᱼᱟ, ᱟᱨ ᱦᱤᱨᱳᱭᱤᱱ ᱦᱤᱥᱟᱹᱵ ᱫᱚ ᱞᱚᱠᱷᱚᱱ ᱢᱩᱨᱢᱩ ᱠᱤᱝᱵᱟ ᱞᱚᱠᱷᱚᱱ ᱥᱚᱨᱮᱱ, ᱩᱱᱠᱤᱱᱟᱜ ᱵᱩᱦᱤ ᱨᱮ ᱟᱹᱰᱤ ᱵᱮᱥ ᱢᱟᱱᱮ ᱮᱠᱴᱤᱝ ᱞᱤᱧ ᱵᱩᱡᱷᱟᱹᱣ ᱛᱟᱦᱮᱸᱫ, ᱚᱱᱟ ᱫᱚ ᱦᱤᱨᱳᱭᱤᱱ ᱜᱮᱞᱤᱧ ᱨᱳᱞ ᱛᱟᱦᱮᱱ ᱥᱮ, ᱢᱟᱱᱮ ᱰᱟᱭᱞᱚᱜᱽ ᱠᱚ ᱟᱹᱰᱤ ᱵᱮᱥ ᱞᱤᱧ ᱠᱩᱥᱤᱭᱟᱜ ᱛᱟᱦᱮᱱ᱾ ᱟᱪᱪᱷᱟ, ᱟᱹᱰᱤᱜᱟᱱ ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ ᱜᱚᱴᱟ ᱜᱮᱯᱮ ᱡᱟᱛᱨᱟ ᱟᱠᱟᱫᱟ᱾ ᱚᱠᱟ ᱨᱮᱱ ᱚᱰᱤᱭᱮᱱᱥ ᱵᱮᱥ ᱟᱠᱚ ᱪᱮ ᱟᱞᱮ ᱵᱷᱩᱵᱽᱱᱮᱥᱚᱨ ᱨᱮᱱ? ᱜᱚᱴᱟ ᱜᱮᱞᱮ ᱫᱟᱬᱟᱭᱮᱜᱼᱟ, ᱢᱟᱱᱮ ᱚᱠᱟ ᱨᱮ ᱵᱟᱫ ᱫᱚ ᱵᱟᱝᱟ, ᱜᱚᱴᱟ ᱡᱷᱟᱲᱠᱷᱚᱸᱰ, ᱳᱰᱤᱥᱟ, ᱵᱤᱦᱟᱨ, ᱵᱮᱝᱜᱚᱞ ᱜᱚᱴᱟ ᱜᱮᱞᱮ ᱫᱟᱬᱟᱱ ᱠᱟᱱᱟ᱾ ᱛᱚ ᱡᱷᱟᱲᱠᱷᱚᱸᱰ ᱥᱮᱫ ᱨᱮᱱ ᱫᱚ ᱱᱚᱜᱼᱚ ᱱᱚᱝᱠᱟᱱᱟ ᱠᱚ ᱠᱟᱹᱴᱤᱡ, ᱢᱟᱱᱮ ᱩᱱᱠᱩ ᱫᱚ ᱡᱟᱹᱥᱛᱤ ᱥᱴᱳᱨᱤ ᱫᱚ ᱵᱟᱠᱚ ᱧᱮᱞᱟ᱾ ᱦᱮᱸ᱾ ᱩᱱᱠᱩ ᱡᱟᱹᱥᱛᱤ ᱮᱱᱮᱡ ᱥᱮᱨᱮᱧ ᱠᱚ ᱧᱮᱞᱟ, ᱢᱟᱱᱮ ᱩᱱᱠᱩᱣᱟᱜ ᱤᱭᱟᱹ ᱫᱚ ᱢᱟᱱᱮ ᱩᱱᱟᱹᱜ ᱥᱴᱳᱨᱤ ᱪᱮᱛᱟᱱ ᱫᱚ ᱵᱟᱠᱚ ᱪᱟᱞᱟᱜᱼᱟ᱾ ᱟᱠᱚ ᱫᱚ ᱜᱚᱴᱟ ᱧᱤᱫᱟᱹ ᱮᱱᱮᱡ ᱥᱮᱨᱮᱧ ᱫᱮᱠᱷᱟᱣ ᱠᱚ ᱢᱮ, ᱮᱸᱰᱮᱠᱷᱟᱱ ᱠᱷᱩᱵ ᱠᱩᱥᱤ᱾ ᱟᱨ ᱳᱰᱤᱥᱟ ᱨᱮᱱ ᱚᱰᱤᱭᱮᱱᱥ ᱫᱚ ᱢᱮᱞᱳᱰᱤᱢ ᱮᱢ ᱠᱮᱜᱼᱟ, ᱡᱟᱦᱟᱸ ᱜᱮ ᱟᱢᱮᱢ ᱮᱢ ᱠᱮᱜᱼᱟ, ᱤᱱᱟᱹ ᱯᱚᱨᱮ ᱡᱟᱛᱨᱟᱢ ᱫᱮᱠᱷᱟᱣ ᱠᱚ, ᱟᱹᱰᱤ ᱥᱟᱱᱛᱚ ᱥᱤᱥᱴᱚ ᱵᱷᱟᱵᱮ ᱠᱚ ᱧᱮᱞᱟ ᱠᱚ᱾ ᱱᱮᱜᱼᱮ ᱱᱤᱭᱟᱹ ᱳᱰᱤᱥᱟ ᱨᱮᱱ ᱚᱰᱤᱭᱮᱱᱥ ᱫᱚ ᱟᱹᱰᱤ ᱞᱮ ᱠᱩᱥᱤᱭᱟᱠᱚᱣᱟ᱾ ᱟᱨ ᱡᱟᱦᱟᱸ ᱛᱤᱱ ᱨᱮᱜᱮᱢ ᱮᱦᱚᱵ, ᱠᱳᱱᱳ ᱯᱨᱚᱵᱞᱮᱢ ᱵᱟᱝᱟ ᱳᱰᱤᱥᱟ ᱨᱮᱱ ᱫᱚ, ᱡᱟᱹᱥᱛᱤ ᱠᱟᱭᱛᱮ ᱱᱚᱣᱟ ᱨᱟᱡᱽᱫᱷᱟᱱᱤ ᱨᱮᱱ᱾ ᱟᱹᱰᱤ ᱡᱳᱨ ᱞᱮ ᱠᱩᱥᱤᱭᱟᱜ ᱠᱚ, ᱱᱚᱰᱮ ᱦᱮᱡ ᱠᱟᱛᱮ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱟᱞᱮ ᱦᱚᱸ ᱨᱟᱹᱥᱠᱟᱹ ᱞᱮ ᱵᱩᱡᱷᱟᱹᱣ ᱠᱮᱜᱼᱟ, ᱥᱟᱶᱛᱮ ᱚᱰᱤᱭᱮᱱᱥ ᱠᱚ ᱟᱹᱰᱤ ᱜᱚᱴᱟ ᱧᱤᱫᱟᱹ ᱠᱚ ᱨᱟᱹᱥᱠᱟᱹ ᱦᱚᱪᱚ ᱟᱠᱟᱫ ᱞᱮᱭᱟ, ᱟᱞᱮ ᱦᱚᱸᱞᱮ ᱨᱟᱹᱥᱠᱟᱹ ᱦᱚᱪᱚ ᱟᱠᱟᱫ ᱠᱚᱣᱟ᱾ ᱚᱱᱟ ᱟᱹᱰᱤ ᱵᱮᱥ ᱞᱮ ᱵᱩᱡᱷᱟᱹᱣ ᱠᱟᱜᱼᱟ᱾ ᱡᱟᱦᱟᱸ ᱛᱤᱱᱟᱹᱜ ᱜᱮ ᱡᱟᱛᱨᱟ ᱧᱮᱧᱮᱞᱤᱭᱟᱹ ᱠᱚ, ᱩᱱᱠᱩ ᱴᱷᱮᱱ ᱪᱮᱫ ᱢᱮᱥᱮᱡᱽ ᱵᱤᱱ ᱫᱚᱦᱚᱭᱟ? ᱩᱱᱠᱩ ᱴᱷᱮᱱ ᱟᱹᱞᱤᱧᱟᱜ ᱢᱮᱥᱮᱡᱽ ᱫᱚ ᱱᱚᱣᱟ ᱜᱮ, ᱟᱹᱞᱤᱧ ᱪᱮᱫ ᱞᱮᱠᱟ ᱞᱤᱧ ᱡᱟᱛᱨᱟᱭᱮᱫᱼᱟ ᱠᱤᱝᱵᱟ ᱪᱮᱫ ᱞᱮᱠᱟ ᱡᱟᱛᱨᱟᱭᱮᱫᱼᱟ ᱞᱮ, ᱱᱚᱜᱼᱚᱭ ᱡᱮ ᱱᱩᱱᱟᱹᱜ ᱥᱟᱺᱜᱤᱧ ᱠᱷᱚᱱ ᱦᱮᱡ ᱠᱟᱛᱮ ᱱᱚᱰᱮ ᱟᱯᱮ ᱴᱷᱮᱱ ᱞᱮ ᱡᱟᱛᱨᱟ ᱦᱚᱴᱚ ᱠᱟᱱᱟ, ᱛᱤᱱᱟᱹᱜ ᱠᱩᱥᱤ ᱞᱮ ᱮᱢ ᱠᱟᱜ ᱯᱮ ᱵᱟᱞᱮ ᱮᱢ ᱫᱟᱲᱮ ᱟᱠᱟᱫ ᱯᱮᱭᱟ, ᱚᱱᱟ ᱫᱚ ᱱᱚᱜᱼᱚᱭ ᱱᱤᱛᱚᱜ ᱟᱯᱮ ᱴᱷᱮᱱ ᱠᱷᱚᱱᱟᱜ ᱜᱮᱞᱮ ᱵᱟᱲᱟᱭ ᱦᱟᱛᱟᱣ ᱠᱮᱜᱼᱟ ᱡᱮ ᱵᱟᱝᱟ ᱟᱹᱰᱤ ᱵᱮᱥ ᱞᱮ ᱡᱟᱛᱨᱟ ᱟᱠᱟᱫ ᱢᱮᱱᱛᱮ, ᱟᱹᱰᱤ ᱵᱮᱥ, ᱟᱹᱰᱤ ᱵᱮᱥ᱾ ᱛᱚ ᱱᱤᱭᱟᱹ ᱜᱮ ᱟᱹᱞᱤᱧ ᱡᱟᱛᱨᱟ ᱧᱮᱧᱮᱞᱤᱭᱟᱹ ᱵᱚᱭᱦᱟ ᱠᱚᱴᱷᱮᱱ ᱠᱤᱝᱵᱟ ᱵᱩᱦᱤᱱ ᱠᱚᱴᱷᱮᱱ ᱠᱤᱝᱵᱟ ᱫᱟᱹᱭ ᱛᱮᱧᱟᱝ ᱦᱟᱛᱚᱢ ᱠᱩᱢᱟᱹᱝ ᱡᱚᱛᱚ ᱠᱚᱴᱷᱮᱱ ᱜᱮ ᱟᱹᱞᱤᱧᱟᱜ ᱱᱮᱦᱚᱨ ᱛᱟᱦᱮᱱ ᱠᱟᱱᱟ᱾ ᱛᱚ ᱡᱟᱛᱨᱟ ᱡᱚᱜᱚᱛ ᱫᱚ ᱡᱟᱛᱮ ᱱᱚᱝᱠᱟ ᱜᱮ ᱛᱟᱦᱮᱱ ᱛᱟᱞᱮ ᱢᱟ, ᱱᱚᱝᱠᱟ ᱜᱮ ᱪᱟᱹᱞᱩᱜ ᱛᱟᱞᱮ ᱢᱟ᱾ ᱟᱯᱮ ᱦᱚᱸ ᱡᱩᱫᱤ ᱟᱞᱮ ᱡᱟᱛᱨᱟ ᱧᱮᱧᱮᱞᱤᱭᱟᱹ, ᱟᱞᱮ ᱮᱠᱴᱚᱨ ᱠᱚ ᱯᱮ ᱥᱟᱨᱦᱟᱣ ᱞᱮᱭᱟ, ᱮᱱᱠᱷᱟᱱ ᱟᱹᱰᱤ ᱜᱮ ᱟᱹᱰᱤ ᱛᱮᱫ ᱠᱩᱥᱤ ᱞᱮ ᱵᱩᱡᱷᱟᱹᱣᱟ ᱟᱞᱮ ᱯᱟᱦᱴᱟ ᱠᱷᱚᱱᱟᱜ᱾ ᱟᱞᱮ ᱯᱟᱦᱴᱟ ᱠᱷᱚᱱᱟᱜ ᱢᱟᱱᱮ ᱤᱧ ᱯᱟᱦᱴᱟ ᱠᱷᱚᱱ ᱫᱚ ᱟᱹᱰᱤ ᱡᱳᱨ ᱠᱩᱥᱤ ᱜᱤᱧ ᱵᱩᱡᱷᱟᱹᱣᱟ ᱡᱮ ᱟᱞᱮ ᱡᱟᱛᱨᱟ ᱮᱠᱴᱚᱨ ᱠᱚ ᱡᱩᱫᱤ ᱟᱞᱮ ᱠᱟᱹᱴᱤᱡ ᱯᱮ ᱥᱟᱨᱦᱟᱣ ᱯᱮ ᱮᱢᱟ ᱞᱮᱭᱟ᱾ ᱟᱹᱰᱤ ᱟᱹᱰᱤ ᱥᱟᱨᱦᱟᱣ, ᱟᱹᱵᱤᱱᱟᱜ ᱵᱤᱡᱤ ᱥᱤᱰᱩᱞ ᱠᱷᱚᱱᱟᱜ ᱱᱚᱣᱟ ᱟᱞᱮ ᱵᱟᱠᱷᱨᱟ ᱴᱟᱭᱤᱢ ᱵᱤᱱ ᱚᱰᱚᱠ ᱠᱮᱜᱼᱟ ᱟᱨ ᱟᱹᱵᱤᱱᱟᱜ ᱢᱚᱱᱮ ᱨᱮᱱᱟᱜ ᱠᱟᱛᱷᱟ ᱵᱤᱱ ᱞᱟᱹᱭ ᱥᱚᱫᱚᱨ ᱠᱮᱜᱼᱟ, ᱚᱱᱟ ᱵᱟᱠᱷᱨᱟ ᱟᱹᱰᱤ ᱟᱹᱰᱤ ᱥᱟᱨᱦᱟᱣ᱾ ᱢᱟ ᱛᱚᱵᱮ ᱡᱚᱦᱟᱨ ᱜᱮ᱾ ᱡᱚᱦᱟᱨ ᱜᱮ᱾ ᱛᱚ ᱧᱮᱞ ᱠᱮᱫ ᱠᱤᱱᱟ ᱵᱚ, ᱛᱮᱦᱮᱧ ᱟᱵᱚ ᱥᱟᱞᱟᱜ ᱛᱮ ᱛᱟᱦᱮᱸ ᱠᱟᱱᱟ ᱠᱤᱱ ᱥᱟᱱᱛᱚᱱᱟ ᱥᱚᱨᱮᱱ ᱛᱟᱹᱠᱤᱱ, ᱟᱹᱠᱤᱱᱟᱜ ᱢᱚᱱᱮ ᱨᱮᱱᱟᱜ ᱠᱟᱛᱷᱟ ᱠᱤᱱ ᱞᱟᱹᱭ ᱥᱚᱫᱚᱨᱟ᱾ ᱡᱩᱫᱤ ᱚᱱᱠᱟᱜᱮ ᱟᱨᱦᱚᱸ ᱡᱟᱛᱨᱟ ᱟᱠᱴᱨᱮᱥ ᱠᱤᱝᱵᱟ ᱟᱠᱴᱚᱨ ᱠᱚᱣᱟᱜ ᱡᱩᱫᱤ ᱚᱱᱠᱟᱜᱮ ᱤᱱᱴᱟᱨᱵᱷᱤᱭᱩ ᱠᱚ ᱧᱮᱞ ᱥᱟᱱᱟᱭᱮᱫ ᱯᱮᱭᱟ, ᱮᱱᱠᱷᱟᱱ ᱟᱞᱮᱭᱟᱜ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ ᱟᱨ ᱥᱟᱶᱛᱮ ᱠᱚᱢᱮᱱᱴ ᱦᱚᱸ ᱮᱢ ᱛᱚᱨᱟᱭ ᱯᱮ᱾ ᱢᱟ ᱛᱚᱵᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱮ ᱠᱮᱪᱮᱫᱮᱜᱼᱟ᱾ ᱡᱚᱦᱟᱨ᱾